ᱤᱥᱥᱚᱨᱮ ᱥᱟᱨᱦᱟᱣ ᱠᱚᱜ ᱢᱟ᱾ ᱮᱱᱛᱮ ᱩᱱᱤᱭᱟᱜ ᱫᱟᱭᱟ ᱟᱨ ᱫᱩᱞᱟᱹᱲ ᱤᱭᱟᱹᱛᱮ ᱛᱤᱦᱤᱧ ᱫᱷᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱱᱤᱛᱚᱜ ᱤᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱟᱫᱚ ᱵᱚᱱ ᱦᱩᱫᱤᱥ ᱫᱟ ᱯᱟᱥᱮᱡ ᱵᱷᱤᱰᱤᱭᱳ ᱫᱚ ᱢᱟᱨᱮ ᱞᱮᱱᱠᱷᱟᱡ ᱚᱱᱟ ᱫᱚ ᱢᱟᱨᱮᱭᱮᱱᱟ, ᱢᱮᱱᱠᱷᱟᱱ ᱤᱥᱥᱚᱨ ᱵᱟᱵᱟᱣᱟᱜ ᱠᱟᱛᱷᱟ ᱫᱚ ᱛᱤᱥ ᱜᱮ ᱵᱟᱝ ᱢᱟᱨᱮᱜᱼᱟ᱾ ᱛᱤᱦᱤᱧ ᱱᱚᱣᱟ ᱵᱷᱤᱰᱤᱭᱳ ᱨᱮ ᱛᱤᱱᱟᱹᱜ ᱤᱥᱥᱚᱨ ᱵᱟᱵᱟᱣᱟᱜ ᱠᱟᱛᱷᱟ ᱞᱟᱹᱭ ᱠᱟᱱ, ᱤᱥᱥᱚᱨᱟᱜ ᱠᱟᱛᱷᱟ ᱠᱷᱚᱡ ᱢᱮᱛᱟᱜ ᱢᱮ ᱵᱟᱭᱵᱮᱞ ᱨᱮᱭᱟᱜ ᱠᱟᱛᱷᱟ ᱠᱚ ᱞᱟᱹᱭ ᱠᱟᱱ, ᱚᱱᱟ ᱫᱚ ᱛᱤᱥ ᱜᱮ ᱵᱟᱝ ᱢᱟᱨᱮᱜᱼᱟ᱾ ᱟᱨ ᱯᱨᱚᱛᱤᱫᱤᱱ ᱟᱢ ᱧᱮᱞ ᱠᱟᱛᱮ ᱤᱥᱥᱚᱨᱮᱢ ᱥᱟᱨᱦᱟᱣ ᱫᱟᱲᱮᱣᱟᱭᱟ, ᱟᱨ ᱨᱳᱡᱽ ᱦᱤᱞᱳᱜ ᱧᱮᱞ ᱠᱟᱛᱮ ᱩᱱᱤ ᱤᱥᱥᱚᱨᱮᱢ ᱫᱮᱣᱟ ᱥᱮᱣᱟ ᱫᱟᱲᱮᱣᱟᱭᱟ᱾ ᱟᱫᱚᱧ ᱞᱟᱹᱭ ᱠᱮᱭᱟ, ᱛᱮᱦᱮᱧᱟᱜ ᱵᱷᱤᱰᱤᱭᱳ ᱨᱮ ᱵᱟᱭᱵᱮᱞ ᱠᱷᱚᱱ ᱯᱩᱱᱭᱟ ᱢᱟᱹᱭᱡᱤ ᱵᱟᱵᱚᱫ ᱨᱮᱵᱚᱱ ᱵᱟᱰᱟᱭᱟ, ᱟᱨ ᱩᱱᱠᱩ ᱠᱷᱚᱡ ᱪᱮᱫ ᱥᱚᱱᱛᱚᱨᱚᱜ ᱨᱮᱭᱟᱜ ᱵᱚᱱ ᱪᱮᱫ ᱫᱟ, ᱟᱨ ᱪᱮᱫ ᱞᱮᱠᱟ ᱡᱟᱢᱟᱲᱚᱜ ᱨᱮᱭᱟᱜ ᱵᱚᱱ ᱪᱮᱫ ᱫᱟ, ᱟᱨ ᱛᱮᱦᱮᱧ ᱱᱚᱣᱟ ᱫᱷᱟᱹᱨᱛᱤ ᱛᱟᱲᱟᱢ ᱪᱮᱫ ᱞᱮᱠᱟ ᱛᱟᱲᱟᱢ ᱦᱩᱭᱩᱜᱼᱟ, ᱚᱱᱟ ᱵᱟᱵᱚᱫ ᱨᱮ ᱥᱤᱠᱷᱟᱹᱣᱱᱟ ᱟᱨ ᱥᱚᱱᱛᱚᱨᱚᱜ ᱪᱮᱫ ᱞᱮᱠᱟᱭ ᱮᱢᱚᱜ ᱞᱟᱹᱭ ᱵᱚᱱ ᱠᱟᱱᱟ, ᱱᱚᱣᱟ ᱵᱟᱵᱚᱫ ᱨᱮᱵᱚᱱ ᱵᱟᱰᱟᱭᱟ᱾ ᱟᱫᱚ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱷᱟᱥᱟᱣ ᱯᱟᱨᱚᱢᱟ, ᱟᱨ ᱵᱟᱠᱷᱟᱡ ᱛᱷᱚᱲᱟ ᱦᱚᱸ ᱵᱟᱢ ᱵᱩᱡᱷᱟᱹᱣ ᱫᱟᱲᱮᱭᱟᱜᱼᱟ᱾ ᱱᱚᱣᱟ ᱤᱥᱥᱚᱨᱟᱜ ᱠᱟᱛᱷᱟ ᱛᱷᱚᱲᱟ ᱦᱚᱸ ᱵᱟᱢ ᱵᱩᱡᱷᱟᱹᱣ ᱫᱟᱲᱮᱭᱟᱜᱼᱟ, ᱟᱨ ᱟᱢᱮᱢ ᱯᱟᱹᱥᱩᱲᱚᱜᱼᱟ᱾ ᱟᱨ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜᱼᱟ, ᱢᱚᱱᱨᱮ ᱫᱤᱜᱫᱷᱟᱹ ᱠᱚ ᱚᱪᱚᱜ ᱠᱟᱛᱮ ᱢᱟ ᱥᱟᱵᱥᱠᱨᱟᱭᱤᱵ ᱢᱮ, ᱡᱮᱢᱚᱱ ᱡᱟᱣᱜᱮ ᱱᱚᱝᱠᱟᱱᱟᱜ ᱵᱷᱤᱰᱤᱭᱳ ᱠᱚᱢ ᱧᱟᱢ ᱟᱨ ᱤᱥᱥᱚᱨ ᱟᱢᱮᱢ ᱥᱟᱨᱦᱟᱣ ᱫᱟᱲᱮᱣᱟᱭ, ᱟᱨ ᱟᱢᱟᱜ ᱡᱤᱭᱚᱱ ᱫᱚ ᱤᱥᱥᱚᱨᱟᱜ ᱠᱟᱛᱷᱟ ᱛᱩᱞᱩᱡ ᱡᱚᱲᱟᱣ ᱟᱠᱟᱱ ᱛᱟᱦᱮᱱ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱷᱚᱡ ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ, ᱡᱮᱢᱚᱱ ᱤᱥᱥᱚᱨ ᱵᱟᱵᱟ ᱫᱚ ᱟᱢᱟᱜ ᱡᱤᱭᱚᱱ ᱨᱮ, ᱟᱵᱚ ᱢᱤᱢᱤᱫ ᱠᱚᱣᱟᱜ ᱡᱤᱭᱚᱱ ᱨᱮ ᱟᱭᱟᱜ ᱫᱩᱞᱟᱹᱲ ᱡᱮᱢᱚᱱ ᱟᱞᱚᱭ ᱚᱪᱚᱜ, ᱟᱨᱮ ᱵᱷᱚᱨ ᱟᱵᱚᱱ ᱢᱤᱢᱤᱫ ᱠᱚ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱛᱮᱦᱮᱧᱟᱜ ᱵᱷᱤᱰᱤᱭᱳ ᱨᱮᱫᱚ ᱵᱟᱭᱵᱮᱞ ᱠᱷᱚᱡ ᱯᱩᱱᱭᱟ ᱢᱟᱹᱭᱡᱤ ᱵᱟᱵᱚᱫ ᱨᱮᱵᱚᱱ ᱵᱟᱰᱟᱭᱟ ᱟᱨ ᱩᱱᱠᱩᱣᱟᱜ ᱵᱟᱹᱲᱤᱡ ᱠᱟᱹᱢᱤ ᱤᱭᱟᱹ ᱠᱷᱚᱡ ᱛᱮᱦᱮᱧ ᱟᱵᱚ ᱵᱚᱱ ᱪᱮᱫ ᱡᱚᱝᱟ, ᱪᱮᱫ ᱠᱚᱨᱮ ᱛᱮᱦᱮᱧ ᱟᱵᱚ ᱥᱚᱱᱛᱚᱨᱚᱜ ᱦᱩᱭᱩᱜ ᱛᱟᱵᱚᱱᱟ ᱟᱨ ᱩᱱᱠᱩᱣᱟᱜ ᱢᱚᱡᱽ ᱠᱟᱹᱢᱤ ᱤᱭᱟᱹᱛᱮ ᱛᱮᱦᱮᱧ ᱟᱵᱚ ᱤᱥᱥᱚᱨ ᱪᱮᱫ ᱞᱮᱠᱟ ᱥᱟᱨᱦᱟᱣ ᱦᱩᱭᱩᱜᱼᱟ ᱟᱨ ᱤᱥᱥᱚᱨ ᱛᱩᱞᱩᱡ ᱪᱮᱫ ᱞᱮᱠᱟ ᱡᱟᱢᱟᱲ ᱛᱟᱦᱮᱱ ᱦᱩᱭᱩᱜᱼᱟ, ᱱᱚᱣᱟ ᱵᱟᱵᱚᱫ ᱨᱮᱵᱚᱱ ᱵᱟᱰᱟᱭᱟ᱾ ᱟᱫᱚ ᱯᱟᱹᱦᱤᱞ ᱨᱮᱫᱚ ᱵᱚᱱ ᱧᱮᱞᱮᱭᱟ ᱯᱚᱛᱤᱯᱚᱨ ᱨᱤᱱᱤᱡ, ᱟᱨ ᱱᱩᱭ ᱵᱟᱵᱚᱫ ᱨᱮᱵᱚᱱ ᱵᱟᱰᱟᱭ ᱠᱟᱜ ᱜᱮᱭᱟ᱾ ᱱᱩᱭᱟᱜ ᱜᱷᱚᱴᱚᱱᱟ ᱫᱚ ᱡᱮᱱᱮᱥᱤᱥ ᱨᱮᱭᱟᱜ ᱯᱩᱛᱷᱤ 39 ᱦᱟᱹᱴᱤᱧ ᱯᱟᱹᱦᱤᱞ ᱠᱟᱹᱞᱤ ᱠᱷᱚᱡ 23 ᱠᱟᱹᱞᱤ ᱨᱮᱵᱚᱱ ᱧᱟᱢ ᱫᱟ᱾ ᱛᱤᱱᱨᱮ ᱡᱳᱥᱮᱯ ᱫᱚ ᱟᱡ ᱨᱮᱱ ᱵᱚᱭᱦᱟ ᱠᱚ ᱢᱤᱥᱚᱨ ᱫᱤᱥᱚᱢ ᱨᱮᱱ ᱵᱮᱯᱟᱨᱤ ᱴᱷᱮᱡ ᱠᱚ ᱟᱹᱠᱷᱨᱤᱧ ᱠᱮᱫᱮᱭᱟ, ᱟᱨ ᱩᱱᱠᱩ ᱵᱮᱯᱟᱨᱤ ᱫᱚ ᱢᱤᱥᱚᱨ ᱫᱤᱥᱚᱢ ᱛᱮ ᱡᱳᱥᱮᱯ ᱠᱚ ᱤᱫᱤ ᱠᱮᱫᱮᱭᱟ, ᱟᱨ ᱡᱳᱥᱮᱯ ᱫᱚ ᱯᱚᱛᱤᱯᱷᱟᱨ ᱧᱩᱛᱩᱢᱟᱱ ᱢᱤᱫ ᱦᱚᱲ ᱴᱷᱮᱡ ᱜᱩᱞᱟᱢ ᱞᱮᱠᱟᱭ ᱠᱟᱹᱢᱤ ᱠᱟᱱ ᱛᱟᱦᱮᱸᱧᱟ ᱢᱤᱥᱚᱨ ᱫᱤᱥᱚᱢ ᱨᱮ᱾ ᱟᱨ ᱩᱱᱤ ᱴᱷᱮᱡ ᱟᱹᱰᱤ ᱵᱤᱥᱣᱟᱹᱥ ᱥᱟᱞᱟᱜ ᱮ ᱠᱟᱹᱢᱤᱭᱮᱫ ᱠᱟᱱ ᱛᱟᱦᱮᱸᱧᱟ ᱟᱨ ᱟᱹᱰᱤ ᱢᱚᱡᱽ ᱛᱮᱭ ᱛᱟᱦᱮᱱ ᱠᱟᱱ ᱛᱟᱦᱮᱸᱧᱟ᱾ ᱛᱚᱵᱮ ᱯᱚᱛᱤᱯᱷᱟᱨᱟᱜ ᱵᱤᱥᱣᱟᱹᱥ ᱫᱚ ᱡᱳᱥᱮᱯ ᱩᱯᱚᱨ ᱛᱮ ᱟᱹᱰᱤ ᱵᱟᱹᱲᱛᱤ ᱛᱟᱦᱮᱸ ᱠᱟᱱᱟ ᱟᱨ ᱚᱲᱟᱜ ᱨᱮᱭᱟᱜ ᱡᱚᱛᱚᱭ ᱟᱲᱟᱜ ᱜᱤᱰᱤᱣᱟᱫᱮ ᱛᱟᱦᱮᱸᱧᱟ᱾ ᱢᱮᱛᱟᱜ ᱢᱮ, ᱡᱚᱛᱚᱣᱟᱜ ᱧᱮᱞ ᱞᱟᱹᱜᱤᱫ ᱩᱱᱤ ᱜᱮ ᱥᱟᱢᱵᱲᱟᱣ ᱞᱟᱹᱜᱤᱫ ᱮ ᱢᱮᱛᱟᱣᱟᱫᱮ ᱛᱟᱦᱮᱸᱧᱟ᱾ ᱛᱚᱵᱮ ᱢᱤᱫ ᱫᱤᱱ ᱯᱚᱛᱤᱯᱷᱟᱨ ᱨᱤᱱᱤᱡ ᱫᱚ ᱟᱡ ᱨᱮᱱ ᱜᱩᱞᱟᱢ ᱠᱚᱭ ᱧᱮᱞᱮᱫ ᱠᱚᱣᱟ, ᱟᱨ ᱡᱚᱛᱚ ᱜᱩᱞᱟᱢ ᱠᱚ ᱠᱷᱚᱡ, ᱡᱚᱛᱚ ᱠᱟᱹᱢᱤᱭᱟᱹ ᱦᱚᱲ ᱠᱚ ᱠᱷᱚᱡ ᱡᱳᱥᱮᱯ ᱫᱚ ᱧᱮᱞᱚᱜ ᱨᱮ ᱟᱹᱰᱤ ᱢᱚᱡᱽ ᱮ ᱧᱮᱞ ᱠᱮᱫᱮᱭᱟ᱾ ᱛᱚᱵᱮ ᱢᱤᱫ ᱫᱤᱱᱮ ᱦᱚᱦᱚᱣᱟᱫᱮᱭᱟ ᱟᱨᱮ ᱚᱨ ᱟᱹᱜᱩ ᱠᱮᱫᱮᱭᱟ ᱟᱭᱟᱜ ᱟᱴᱮᱫ ᱛᱮ, ᱟᱨᱮ ᱢᱮᱛᱟᱣᱟᱭ ᱠᱟᱱᱟ, "ᱫᱮᱞᱟ ᱞᱟᱝ ᱜᱤᱛᱤᱡᱼᱟ᱾" ᱱᱚᱣᱟ ᱵᱚᱱ ᱧᱟᱢ ᱫᱟ ᱡᱮᱱᱮᱥᱤᱥ ᱨᱮᱭᱟᱜ ᱯᱩᱛᱷᱤ 39 ᱦᱟᱹᱴᱤᱧ 7 ᱠᱟᱹᱞᱤ ᱵᱚᱱ ᱯᱟᱲᱦᱟᱣ ᱞᱮᱠᱷᱟᱱ ᱱᱚᱰᱮ ᱱᱚᱝᱠᱟ ᱞᱮᱠᱟ ᱚᱞ ᱟᱠᱟᱱᱟ, ᱟᱨ ᱩᱱᱠᱩ ᱛᱟᱭᱚᱢ ᱩᱱᱤ ᱨᱮᱱ ᱠᱤᱥᱟᱹᱬ ᱮᱨᱟ ᱫᱚ ᱡᱳᱥᱮᱯ ᱨᱮ ᱢᱮᱫ ᱞᱟᱜᱟᱣᱮᱱ ᱛᱟᱭᱟ ᱟᱨᱮ ᱢᱮᱱ ᱠᱮᱫᱟ, "ᱫᱮᱞᱟ ᱤᱧ ᱛᱩᱞᱩᱡ ᱜᱤᱛᱤᱡ ᱢᱮ᱾" ᱢᱮᱱᱠᱷᱟᱱ ᱞᱟᱛᱟᱨᱟᱜ ᱠᱟᱹᱲᱤ ᱵᱚᱱ ᱯᱟᱲᱦᱟᱣ ᱞᱮᱠᱷᱟᱱ 8 ᱨᱮ, ᱢᱮᱱᱠᱷᱟᱱ ᱩᱱᱤ ᱫᱚ ᱵᱟᱭ ᱨᱮᱵᱮᱱ ᱞᱮᱱᱟ, ᱢᱮᱱᱠᱷᱟᱱ ᱡᱳᱥᱮᱯ ᱫᱚ ᱵᱟᱭ ᱨᱮᱵᱮᱱ ᱞᱮᱱᱟ ᱟᱨ ᱚᱸᱰᱮ ᱠᱷᱚᱡ ᱮ ᱫᱟᱹᱲ ᱠᱮᱫᱟ᱾ ᱛᱚᱵᱮ ᱱᱚᱰᱮ ᱱᱩᱭ ᱢᱟᱹᱭᱡᱤᱣ ᱵᱚᱱ ᱧᱮᱞᱮ ᱠᱟᱱᱟ, ᱱᱩᱭ ᱯᱚᱛᱤᱯᱷᱟᱨ ᱨᱤᱱᱤᱡ ᱫᱚ, ᱢᱮᱛᱟᱜ ᱢᱮ, ᱟᱡ ᱨᱮᱱ ᱵᱟᱵᱟ ᱦᱚᱲ ᱦᱚᱸ ᱯᱚᱛᱤᱯᱷᱟᱨ ᱦᱚᱸ ᱢᱮᱱᱟᱭ ᱜᱮᱭᱟ, ᱟᱨ ᱮᱱ ᱨᱮᱦᱚᱸ ᱢᱤᱫᱴᱮᱱ ᱟᱨᱦᱚᱸ ᱮᱴᱟᱜ ᱦᱮᱨᱮᱞ ᱛᱩᱞᱩᱡ, ᱮᱴᱟᱜ ᱵᱟᱵᱟ ᱦᱚᱲ ᱛᱩᱞᱩᱡ ᱟᱭᱟᱜ ᱢᱚᱱ ᱟᱨ ᱢᱚᱛᱞᱚᱵ ᱱᱚᱰᱮ ᱫᱚ ᱞᱟᱜᱟᱣ ᱨᱮᱭᱟᱜ ᱱᱩᱭᱮ ᱠᱩᱨᱩᱢᱩᱴᱩᱭᱮᱫᱟ᱾ ᱛᱚᱵᱮ ᱱᱚᱣᱟ ᱠᱷᱚᱡ ᱢᱤᱫᱴᱮᱱ ᱥᱤᱠᱷᱟᱹᱱᱟ ᱵᱚᱱ ᱧᱟᱢ ᱮᱫᱟ, ᱛᱮᱦᱮᱧ ᱱᱩᱭ ᱞᱮᱠᱟ ᱞᱟᱞᱚᱪᱚᱜ ᱫᱚ ᱟᱵᱚᱣᱟᱜ ᱡᱤᱭᱚᱱ ᱨᱮ ᱵᱟᱝ ᱦᱩᱭᱩᱜ ᱡᱟᱹᱨᱩᱲ ᱠᱟᱱᱟ᱾ ᱢᱤᱫ ᱵᱤᱥᱣᱟᱹᱥ ᱛᱮ ᱟᱯᱱᱟᱨ ᱨᱮᱱ ᱦᱮᱨᱮᱞ ᱨᱮ, ᱟᱯᱱᱟᱨ ᱨᱮᱱ ᱵᱟᱵᱟ ᱦᱚᱲ ᱨᱮ ᱛᱟᱦᱮᱸ ᱠᱟᱛᱮ ᱢᱚᱡᱽ ᱜᱷᱟᱨᱚᱸᱡᱽ, ᱢᱚᱡᱽ ᱯᱚᱨᱤᱵᱟᱨ ᱵᱮᱱᱟᱣ ᱦᱩᱭᱩᱜᱼᱟ᱾ ᱪᱮᱫᱟᱜ ᱛᱮ ᱵᱟᱹᱲᱤᱡ ᱮᱢ ᱠᱟᱹᱢᱤ ᱠᱷᱟᱡ, ᱡᱩᱫᱤ ᱱᱩᱭ ᱯᱚᱛᱤᱯᱷᱟᱨ ᱨᱤᱱᱤᱡ ᱵᱟᱹᱲᱤᱡ ᱮ ᱠᱟᱹᱢᱤ ᱞᱮᱠᱷᱟᱡ, ᱚᱱᱟ ᱫᱚ ᱠᱟᱹᱭ ᱜᱮ ᱞᱮᱠᱷᱟ ᱠᱚᱜᱼᱟ᱾ ᱱᱚᱣᱟ ᱡᱚᱛᱚ ᱦᱚᱲ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱚᱱᱟ ᱫᱚ ᱠᱟᱹᱭ ᱨᱮ ᱦᱩᱭ ᱠᱚᱜᱼᱟ᱾ ᱢᱮᱱᱠᱷᱟᱱ ᱱᱚᱣᱟ ᱠᱷᱚᱡ ᱥᱚᱱᱛᱚᱨᱚᱜ ᱨᱮᱭᱟᱜ ᱫᱚᱵᱚᱱ ᱧᱟᱢ ᱮᱫᱟ, ᱛᱮᱦᱮᱧ ᱟᱯᱱᱟᱨ ᱨᱮᱱ ᱦᱮᱨᱮᱞ ᱨᱮ ᱵᱤᱥᱣᱟᱹᱥ ᱫᱚᱦᱚ, ᱟᱯᱱᱟᱨ ᱨᱮᱱ ᱦᱚᱲ ᱨᱮ ᱵᱤᱥᱣᱟᱹᱥ ᱫᱚᱦᱚ ᱟᱹᱰᱤ ᱡᱟᱹᱨᱩᱲ ᱜᱮᱭᱟ᱾ ᱫᱚᱥᱟᱨᱤᱡ ᱵᱚᱱ ᱧᱮᱞᱮᱭᱟ, ᱫᱟᱹᱞᱤᱞᱟ ᱧᱩᱛᱩᱢ ᱵᱚᱱ ᱟᱸᱡᱚᱢ ᱠᱟᱜ ᱜᱮᱭᱟ᱾ ᱱᱩᱭ ᱫᱟᱹᱞᱤᱞᱟ ᱫᱚ ᱵᱤᱪᱟᱹᱨ ᱠᱚ ᱯᱩᱛᱷᱤ ᱨᱮᱵᱚᱱ ᱧᱟᱢ ᱫᱟᱲᱮᱭᱟᱜ ᱠᱟᱱᱟ ᱱᱩᱭᱟᱜ ᱜᱷᱚᱴᱚᱱᱟ ᱫᱚ᱾ ᱥᱟᱢᱥᱚᱱ ᱧᱩᱛᱩᱢᱟᱱ ᱢᱤᱫ ᱦᱚᱲ ᱵᱚᱱ ᱵᱟᱰᱟᱭ ᱠᱮᱫᱮ ᱜᱮᱭᱟ᱾ ᱩᱱᱤ ᱫᱚ ᱟᱹᱰᱤ ᱫᱟᱲᱮ ᱟᱨ ᱦᱚᱲᱢᱚ ᱦᱟᱹᱴᱤᱧ ᱨᱮ ᱤᱥᱥᱚᱨ ᱥᱮᱡ ᱠᱷᱚᱡ ᱵᱷᱚᱨᱮ ᱧᱟᱢ ᱞᱮᱫᱟ, ᱟᱹᱰᱤ ᱫᱟᱲᱮ ᱥᱚᱠᱛᱤ ᱛᱟᱦᱮᱸ ᱠᱟᱱ ᱛᱟᱭᱟ᱾ ᱛᱚᱵᱮ ᱚᱱᱟ ᱫᱤᱥᱚᱢ ᱨᱮᱱ ᱨᱟᱯᱟᱡᱽ ᱠᱚ ᱫᱚ ᱵᱟᱰᱟᱭ ᱥᱟᱱᱟ ᱠᱮᱫ ᱠᱚᱣᱟ, ᱱᱩᱭᱟᱜ ᱫᱟᱲᱮ ᱫᱚ ᱪᱮᱫ ᱨᱮ ᱢᱮᱱᱟᱜ ᱛᱟᱭᱟ, ᱪᱤᱠᱟᱛᱮ ᱱᱩᱱᱟᱹᱜ ᱮ ᱠᱟᱹᱢᱤ ᱫᱟᱲᱮᱭᱟᱜ ᱠᱟᱱᱟ, ᱪᱤᱠᱟᱛᱮ ᱱᱩᱭ ᱵᱟᱠᱚ ᱞᱮᱴᱮᱡ ᱫᱟᱲᱮᱣᱟᱭ ᱠᱟᱱᱟ, ᱱᱚᱣᱟ ᱠᱚ ᱵᱟᱵᱚᱫ ᱨᱮ ᱮᱠᱫᱚᱢ ᱵᱟᱰᱟᱭ ᱥᱟᱱᱟ ᱠᱮᱫ ᱠᱚᱣᱟ᱾ ᱟᱨ ᱵᱟᱠᱚ ᱵᱟᱰᱟᱭ ᱫᱟᱲᱮᱭᱟᱜ ᱠᱟᱱ ᱛᱟᱦᱮᱸᱱᱟ, ᱵᱟᱰᱟᱭ ᱜᱮ ᱵᱟᱠᱚ ᱵᱟᱰᱟᱭ ᱫᱟᱲᱮᱭᱟᱜ ᱠᱟᱱ ᱛᱟᱦᱮᱸᱱᱟ ᱱᱩᱭᱟᱜ ᱫᱟᱲᱮ ᱫᱚ ᱚᱠᱟ ᱠᱷᱚᱡ ᱢᱮᱱᱟᱜᱼᱟ᱾ ᱟᱫᱚ ᱢᱤᱫᱴᱮᱱ ᱥᱟᱢᱥᱚᱱ ᱦᱚᱸ ᱡᱩᱣᱟᱹᱱ ᱠᱚᱲᱟᱭ ᱛᱟᱦᱮᱸ ᱠᱟᱱᱛᱮ ᱢᱤᱫᱴᱮᱱ ᱠᱩᱲᱤ ᱠᱚ ᱞᱟᱜᱟᱣ ᱠᱮᱫᱮᱭᱟ ᱥᱟᱢᱥᱚᱱ ᱛᱟᱭᱱᱚᱢ ᱛᱮ, ᱟᱨ ᱩᱱᱤᱭᱟᱜ ᱧᱩᱛᱩᱢ ᱫᱚ ᱫᱟᱹᱞᱤᱞᱟ ᱠᱟᱱᱟ᱾ ᱫᱟᱹᱞᱤᱞᱟ ᱠᱚ ᱢᱮᱛᱟᱣ ᱫᱮᱭᱟ᱾ ᱡᱩᱫᱤ ᱵᱤᱪᱟᱹᱨ ᱠᱚ ᱨᱮᱭᱟᱜ ᱯᱩᱛᱷᱤ 16 ᱦᱟᱹᱴᱤᱧ 5 ᱠᱟᱹᱞᱤ ᱨᱮ ᱱᱚᱝᱠᱟ ᱚᱞ ᱠᱟᱱᱟ, ᱟᱨ ᱯᱷᱤᱞᱤᱥᱛᱤ ᱠᱚᱨᱮᱱ ᱨᱟᱯᱟᱡᱽ ᱠᱚᱫᱚ ᱩᱱᱤ ᱴᱷᱮᱱ ᱦᱮᱡ ᱠᱟᱛᱮ, ᱢᱮᱛᱟᱜ ᱢᱮ ᱫᱟᱹᱞᱤᱞᱟ ᱴᱷᱮᱡ ᱦᱮᱡ ᱠᱟᱛᱮ ᱠᱚ ᱢᱮᱛᱟ ᱫᱮᱭᱟ, ᱢᱟ ᱯᱷᱩᱥᱞᱟᱹᱣ ᱟᱛᱮ ᱵᱟᱰᱟᱭ ᱡᱚᱝ ᱢᱮ, ᱩᱱᱤᱭᱟᱜ ᱢᱟᱨᱟᱝ ᱫᱟᱲᱮ ᱫᱚ ᱪᱮᱫ ᱨᱮ ᱢᱮᱱᱟᱜ ᱛᱟᱭᱟ᱾ ᱢᱮᱛᱟᱭ ᱠᱟᱱᱟ ᱠᱚ, ᱢᱟ ᱯᱷᱩᱥᱞᱟᱹᱣ ᱮᱢ, ᱟᱨ ᱚᱱᱟ ᱯᱷᱩᱥᱞᱟᱹᱣ ᱠᱟᱛᱮ ᱟᱢ ᱵᱟᱰᱟᱭ ᱢᱮ ᱩᱱᱤᱭᱟᱜ ᱫᱟᱲᱮ ᱫᱚ ᱪᱮᱫ ᱨᱮ ᱢᱮᱱᱟᱜᱼᱟ᱾ ᱛᱚᱵᱮ ᱟᱨ ᱢᱤᱫᱴᱮᱡ ᱞᱟᱞᱚᱪ ᱠᱚ ᱮᱢᱟᱭ ᱠᱟᱱᱟ, ᱞᱟᱛᱟᱨ ᱥᱮᱫ ᱵᱚᱱ ᱯᱟᱲᱦᱟᱣ ᱞᱮᱠᱷᱟᱡ, ᱟᱫᱚ ᱢᱤᱫ ᱢᱤᱫ ᱦᱚᱲ 110 ᱨᱩᱯᱟᱹ ᱥᱤᱠᱤ ᱛᱮᱞᱮ ᱮᱢᱟᱢᱟ᱾ ᱢᱮᱱᱫᱟᱭ, ᱢᱤᱫ ᱢᱤᱫ ᱦᱚᱲ 110 ᱥᱤᱠᱟᱹ, ᱨᱩᱯᱟᱹ ᱨᱮᱭᱟᱜ ᱥᱤᱠᱟᱹ ᱞᱮ ᱮᱢᱟᱢᱟ, ᱢᱮᱛᱟᱜ ᱢᱮ ᱯᱚᱭᱥᱟ ᱞᱮ ᱮᱢᱟᱢᱟ᱾ ᱟᱨ ᱱᱩᱭ ᱢᱟᱹᱭᱡᱤ ᱫᱚ, ᱢᱮᱛᱟᱜ ᱢᱮ ᱫᱟᱹᱞᱤᱞᱟ, ᱱᱩᱭ ᱠᱩᱲᱤ ᱫᱚ ᱯᱚᱭᱥᱟ ᱨᱮ ᱞᱟᱞᱚᱪᱚᱜ ᱠᱟᱱᱟ ᱟᱨ ᱟᱭᱟᱜ ᱢᱩᱴᱷᱟᱹᱱ ᱨᱮ, ᱟᱭᱟᱜ ᱫᱩᱞᱟᱹᱲ ᱨᱮ ᱡᱷᱟᱹᱞᱤᱭᱮᱫᱮ ᱠᱟᱱᱟ ᱥᱟᱢᱥᱚᱱ ᱫᱚ᱾ ᱟᱨ ᱚᱱᱠᱟ ᱜᱮ ᱢᱤᱫ ᱫᱤᱱ ᱫᱚᱭ ᱡᱷᱟᱹᱞᱤ ᱠᱮᱫᱮᱭᱟ᱾ ᱥᱟᱹᱨᱤᱜᱮ ᱥᱟᱢᱥᱚᱱ ᱩᱱᱤᱭᱟᱜ ᱫᱩᱞᱟᱹᱲ ᱨᱮ, ᱩᱱᱤ ᱫᱟᱹᱞᱤᱞᱟ ᱠᱩᱲᱤᱣᱟᱜ ᱡᱩᱣᱟᱹᱱ ᱩᱱᱤᱭᱟᱜ ᱫᱩᱞᱟᱹᱲ ᱨᱮ ᱡᱷᱟᱹᱞᱤᱜ ᱠᱟᱱᱟ᱾ ᱟᱨ ᱢᱤᱫ ᱫᱤᱱ ᱚᱱᱠᱟ ᱜᱮ ᱟᱹᱜᱩ ᱠᱮᱫᱮᱭᱟ, ᱢᱤᱫ ᱡᱟᱭᱜᱟ ᱛᱮ ᱤᱫᱤ ᱠᱮᱫᱮᱭᱟ ᱟᱨ ᱩᱱᱤᱭᱟᱜ ᱵᱩᱞᱩ ᱨᱮᱭᱟᱜ ᱦᱚᱵᱚᱨ ᱴᱷᱮᱡ ᱜᱤᱛᱤᱡ ᱠᱟᱱ ᱛᱟᱦᱮᱸᱱᱟ, ᱡᱟᱹᱯᱤᱫ ᱦᱚᱪᱚ ᱠᱟᱫᱮᱭᱟᱭ᱾ ᱟᱨ ᱩᱱᱠᱩ ᱯᱷᱤᱞᱤᱥᱛᱤ ᱠᱚᱭ ᱦᱚᱦᱚᱣᱟᱫ ᱠᱚᱣᱟ ᱟᱨ ᱮᱭᱟᱭ ᱜᱚᱴᱮᱡ ᱡᱟᱴᱟ ᱩᱵ, ᱩᱵ ᱫᱚᱠᱚ ᱠᱟᱹᱯᱪᱤ ᱠᱮᱫ ᱛᱟᱭᱟ, ᱠᱩᱴᱨᱟᱹ ᱠᱮᱫ ᱛᱟᱭᱟ ᱠᱚ, ᱟᱨ ᱩᱱᱤᱭᱟᱜ ᱫᱟᱲᱮ ᱫᱚ ᱪᱟᱵᱟᱭᱮᱱᱟ᱾ ᱛᱚᱵᱮ ᱱᱚᱰᱮ ᱥᱤᱠᱷᱟᱹᱣᱱᱟ ᱵᱚᱱ ᱧᱟᱢ ᱮᱫᱟ, ᱱᱩᱭ ᱫᱟᱹᱞᱤᱞᱟ ᱫᱚ ᱯᱚᱭᱥᱟ ᱨᱮᱭᱟᱜ ᱞᱟᱞᱚᱪ ᱨᱮ, ᱚᱱᱟ ᱨᱩᱯᱟᱹ ᱨᱮᱭᱟᱜ ᱥᱤᱠᱤ ᱞᱟᱞᱚᱪ ᱨᱮ ᱱᱩᱭ ᱫᱚᱭ ᱦᱤᱡᱩᱜ ᱠᱟᱱᱟ ᱟᱨ ᱱᱩᱭ ᱡᱩᱣᱟᱹᱱ ᱠᱚᱲᱟᱣᱟᱜ ᱡᱤᱭᱚᱱᱮ ᱵᱮᱨᱵᱟᱫ ᱫᱟ᱾ ᱱᱚᱰᱮ ᱫᱚ ᱱᱩᱭ ᱢᱟᱹᱭᱡᱤ ᱫᱚ ᱡᱟᱦᱟᱸᱭᱟᱜ ᱜᱷᱟᱨᱚᱸᱡᱽ ᱫᱚ ᱵᱟᱭ ᱵᱮᱱᱟᱣ ᱫᱟ, ᱢᱮᱛᱟᱜ ᱢᱮ ᱵᱮᱨᱵᱟᱫᱤ ᱨᱮᱭᱟᱜ ᱮ ᱠᱟᱹᱢᱤᱭᱮᱫᱟ, ᱵᱟᱹᱲᱤᱡ ᱱᱚᱥᱴᱚ ᱨᱮᱭᱟᱜ ᱮ ᱠᱟᱹᱢᱤᱭᱮᱫᱟ᱾ ᱛᱚᱵᱮ ᱱᱚᱰᱮ ᱠᱷᱚᱡ ᱥᱤᱠᱷᱟᱹᱣ ᱧᱟᱢᱚᱜ ᱠᱟᱱᱟ, ᱟᱵᱚ ᱡᱟᱦᱟᱸᱭᱟᱜ ᱡᱤᱭᱚᱱ ᱵᱮᱨᱵᱟᱫ ᱵᱟᱝ ᱡᱟᱹᱨᱩᱲ ᱠᱟᱱᱟ᱾ ᱟᱨ ᱥᱮ ᱫᱚᱥᱟᱨᱟᱜ ᱦᱚᱸ ᱱᱚᱰᱮ ᱵᱩᱡᱩᱜᱚᱜ ᱠᱟᱱᱟ, ᱱᱩᱭ ᱫᱟᱹᱞᱤᱞᱟ ᱪᱮᱫ ᱞᱮᱠᱟ ᱯᱚᱭᱥᱟ ᱨᱮ ᱞᱟᱞᱚᱪᱮᱱ, ᱚᱱᱠᱟ ᱛᱮᱦᱮᱧ ᱡᱟᱦᱟᱱᱟᱜ ᱫᱷᱚᱱ ᱴᱟᱠᱟ ᱠᱟᱹᱣᱰᱤ ᱨᱮ ᱵᱟᱝ ᱞᱟᱞᱚᱪ ᱠᱟᱛᱮ, ᱡᱟᱦᱟᱱᱟᱜ ᱵᱟᱹᱲᱤᱡ ᱵᱟᱝ ᱠᱟᱹᱢᱤ ᱦᱩᱭᱩᱜᱼᱟ᱾ ᱱᱩᱭ ᱫᱟᱹᱞᱤᱞᱟ ᱟᱥᱚᱞ ᱫᱩᱞᱟᱹᱲ ᱡᱩᱫᱤ ᱛᱟᱦᱮᱱ ᱠᱷᱟᱱ, ᱩᱱᱤ ᱥᱟᱢᱥᱚᱱ ᱛᱩᱞᱩᱡ ᱫᱚ ᱢᱚᱡᱽ ᱜᱮ ᱛᱟᱦᱮᱸ ᱠᱚᱜᱼᱟ, ᱟᱨ ᱢᱚᱡᱽ ᱜᱷᱟᱨᱚᱸᱡᱽ ᱠᱤᱱ ᱵᱮᱱᱟᱣ ᱫᱟᱲᱮ ᱠᱮᱭᱟ᱾ ᱚᱱᱟ ᱦᱚᱸ ᱦᱩᱭ ᱫᱟᱲᱮ ᱠᱚᱜᱼᱟ, ᱢᱚᱡᱽ ᱜᱷᱟᱨᱚᱸᱡᱽ ᱠᱤᱱ ᱵᱮᱱᱟᱣ ᱫᱟᱲᱮ ᱠᱮᱭᱟ᱾ ᱢᱮᱱᱠᱷᱟᱱ ᱱᱚᱰᱮ ᱫᱚ ᱱᱩᱭ ᱪᱮᱫ ᱮ ᱪᱤᱠᱟᱹᱭᱮᱫᱟ? ᱯᱚᱭᱥᱟ ᱨᱮᱭᱟᱜ ᱞᱟᱞᱚᱪ ᱛᱮ ᱵᱟᱹᱲᱤᱡᱟᱜ ᱮ ᱠᱟᱹᱢᱤᱭᱮᱫᱟ᱾ ᱟᱨ ᱱᱩᱭ ᱡᱩᱣᱟᱹᱱ ᱥᱟᱢᱥᱚᱱ ᱫᱚᱭ ᱯᱷᱟᱸᱥᱟᱣ ᱮᱫᱮ ᱠᱟᱱᱟ᱾ ᱟᱨ ᱩᱱᱤᱭᱟᱜ ᱩᱵ, ᱤᱱᱟᱹ ᱦᱟᱹᱵᱤᱡ ᱜᱮ ᱩᱱᱤᱭᱟᱜ ᱢᱚᱛᱞᱚᱵ ᱫᱚ ᱛᱟᱦᱮᱱ ᱠᱟᱱ ᱛᱟᱭᱟ, ᱩᱵ ᱠᱩᱴᱨᱟᱹ ᱞᱮᱠᱷᱟᱡ ᱜᱮ, ᱩᱱᱤᱭᱟᱜ ᱩᱵ ᱠᱩᱴᱨᱟᱹ ᱞᱮᱠᱷᱟᱡ ᱜᱮ ᱡᱮᱢᱚᱱ ᱫᱟᱲᱮ ᱛᱮᱫ ᱨᱮᱭᱟᱜ ᱟᱥᱚᱞ ᱨᱟᱡᱽ ᱪᱮᱫ ᱠᱟᱱᱟ, ᱪᱤᱠᱟᱹᱛᱮ ᱩᱱᱟᱹᱜ ᱫᱟᱲᱮ ᱦᱮᱱᱟᱜ ᱛᱟᱭᱟ, ᱚᱱᱟ ᱵᱟᱵᱚᱛ ᱨᱮ ᱩᱱᱤ ᱫᱚ ᱦᱚᱲ ᱠᱚ ᱵᱟᱰᱟᱭ ᱦᱚᱪᱚ ᱥᱟᱱᱟ ᱛᱟᱦᱮᱸ ᱠᱟᱱ ᱛᱟᱭᱟ᱾ ᱤᱱᱟᱹ ᱦᱟᱹᱵᱤᱡ ᱜᱮ ᱩᱱᱤᱭᱟᱜ ᱠᱟᱹᱢᱤ ᱫᱚ ᱛᱟᱦᱮᱸ ᱠᱟᱱᱟ᱾ ᱛᱚᱵᱮ ᱱᱩᱭ ᱢᱟᱹᱭᱡᱤᱣᱟᱜ ᱪᱟᱹᱞᱤ ᱪᱚᱞᱚᱱ ᱵᱚᱱ ᱧᱮᱞ ᱮᱫᱟ, ᱱᱩᱭ ᱫᱚ ᱛᱮᱦᱮᱧᱟᱜ ᱰᱮᱴ ᱨᱮ ᱡᱩᱫᱤ ᱢᱮᱱ ᱦᱩᱭ ᱞᱮᱱᱠᱷᱟᱱ ᱡᱟᱥᱩᱥᱤ ᱨᱮᱭᱟᱜ ᱮ ᱠᱟᱹᱢᱤᱭᱮᱫᱟ᱾ ᱛᱚᱵᱮ ᱱᱩᱠᱤᱱ ᱵᱟᱨ ᱦᱚᱲ ᱵᱟᱵᱚᱛ ᱨᱮᱵᱚᱱ ᱧᱮᱞ ᱠᱮᱫᱟ, ᱯᱚᱛᱤᱯᱷᱚᱨ ᱨᱤᱱᱤᱡ ᱟᱨ ᱫᱟᱹᱞᱤᱞᱟ ᱵᱟᱵᱚᱛ ᱨᱮ᱾ ᱱᱩᱠᱤᱱ ᱫᱚ ᱢᱮᱛᱟᱜ ᱢᱮ ᱵᱟᱹᱲᱤᱡ ᱠᱤᱱ ᱠᱟᱹᱢᱤᱭᱮᱫᱟ, ᱱᱩᱠᱤᱱ ᱫᱚ ᱵᱟᱹᱲᱤᱡᱟᱜ ᱠᱤᱱ ᱠᱟᱹᱢᱤᱭᱮᱫᱟ᱾ ᱛᱚᱵᱮ ᱛᱮᱦᱮᱧ ᱢᱚᱡᱟᱜ ᱢᱤᱫᱴᱮᱱ ᱠᱩᱠᱞᱤ ᱨᱟᱠᱟᱵ ᱠᱟᱱᱟ, ᱢᱚᱡᱟᱜ ᱫᱚ ᱪᱮᱫ ᱞᱮᱠᱟ ᱠᱟᱹᱢᱤ ᱦᱩᱭᱩᱜᱼᱟ? ᱢᱚᱡᱟᱜ ᱥᱤᱠᱷᱟᱹᱣᱱᱟ ᱫᱚ ᱪᱮᱫ ᱞᱮᱠᱟ ᱵᱚᱱ ᱧᱟᱢᱟ? ᱵᱟᱭᱵᱮᱞ ᱨᱮ ᱛᱮᱥᱟᱨᱤᱡ ᱵᱚᱱ ᱧᱮᱞᱮᱭᱟ, ᱛᱮᱥᱟᱨᱤᱡ ᱢᱟᱹᱭᱡᱤ, ᱟᱨ ᱩᱱᱤ ᱫᱚᱵᱚᱱ ᱧᱟᱢᱮ ᱠᱟᱱᱟ, ᱩᱱᱤᱭᱟᱜ ᱧᱩᱛᱩᱢ ᱵᱮᱛᱱᱤᱭᱟ ᱨᱮᱱ ᱢᱟᱹᱨᱤᱭᱟᱹᱢ᱾ ᱱᱩᱭ ᱫᱚ ᱩᱱᱤ ᱢᱟᱹᱨᱤᱭᱟᱹᱢ ᱠᱟᱱᱟᱭ, ᱚᱠᱚᱭ ᱫᱚ ᱯᱨᱚᱵᱷᱩ ᱡᱤᱥᱩ ᱢᱟᱹᱥᱤᱣᱟᱜ ᱡᱟᱸᱜᱟ ᱨᱮ ᱥᱩᱱᱩᱢ ᱫᱩᱞ ᱠᱟᱛᱮ ᱟᱭᱟᱜ ᱩᱵ ᱛᱮᱭ ᱡᱚᱫ ᱞᱮᱫ ᱩᱱᱤ ᱢᱟᱹᱨᱤᱭᱟᱹᱢ, ᱢᱮᱛᱟᱜ ᱢᱮ ᱵᱮᱛᱱᱤᱭᱟ ᱨᱮᱱ ᱢᱟᱹᱨᱤᱭᱟᱹᱢ᱾ ᱫᱚ ᱱᱚᱣᱟ ᱜᱷᱚᱴᱚᱱᱟ ᱫᱚᱵᱚᱱ ᱧᱟᱢ ᱮᱫᱟ ᱡᱚᱦᱚᱱ ᱵᱷᱟᱹᱜᱤ ᱥᱚᱢᱵᱟᱫ 11 ᱦᱟᱹᱴᱤᱧ ᱯᱟᱹᱦᱤᱞ ᱠᱟᱹᱞᱤ ᱠᱷᱚᱡ 34 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ ᱱᱚᱰᱮ ᱫᱚ ᱱᱚᱣᱟ ᱜᱷᱚᱴᱚᱱᱟ ᱵᱚᱱ ᱧᱟᱢ ᱮᱫᱟ᱾ ᱱᱩᱭ ᱵᱮᱛᱱᱤᱭᱟ ᱨᱮᱱ ᱢᱟᱹᱨᱤᱭᱟᱹᱢ ᱫᱚ ᱢᱤᱫᱴᱮᱡ ᱠᱷᱚᱵᱚᱨ ᱮ ᱠᱩᱞ ᱠᱮᱫᱟ ᱯᱨᱚᱵᱷᱩ ᱡᱤᱥᱩ ᱢᱟᱹᱥᱤ ᱴᱷᱮᱡ, ᱡᱮ ᱠᱤ ᱟᱡ ᱨᱮᱱ ᱵᱚᱭᱦᱟ, ᱚᱠᱚᱭ ᱫᱚ ᱯᱨᱚᱵᱷᱩ ᱡᱤᱥᱩ ᱢᱟᱹᱥᱤ ᱮᱠᱫᱚᱢᱮ ᱫᱩᱞᱟᱹᱲ ᱫᱮ ᱠᱟᱱ ᱛᱟᱦᱮᱸᱱᱟ, ᱞᱟᱥᱟᱨ ᱫᱚ ᱟᱹᱰᱤ ᱨᱩᱣᱟᱹ ᱦᱟᱞᱚᱛ ᱨᱮ ᱢᱮᱱᱟᱭᱟ, ᱡᱮᱢᱚᱱ ᱢᱤᱫ ᱫᱚᱢ ᱦᱮᱡ ᱠᱟᱛᱮ ᱮ ᱧᱮᱞᱮ ᱟᱨ ᱮ ᱦᱤᱨᱤᱭᱮ, ᱚᱱᱠᱟ ᱵᱤᱥᱣᱟᱹᱥ ᱠᱟᱛᱮ ᱢᱤᱫᱴᱮᱡ ᱠᱷᱚᱵᱚᱨ ᱠᱤᱱ ᱠᱩᱞ ᱞᱮᱫᱟ᱾ ᱛᱚᱵᱮ ᱯᱨᱚᱵᱷᱩ ᱡᱤᱥᱩ ᱢᱟᱹᱥᱤ ᱚᱸᱰᱮ ᱠᱷᱚᱡ ᱞᱟᱥᱟᱨ ᱥᱮ ᱢᱟᱹᱨᱤᱭᱟᱹᱢ ᱛᱟᱠᱚ ᱴᱷᱮᱡ ᱦᱤᱡᱩᱜ ᱞᱟᱹᱜᱤᱫ ᱫᱚ ᱛᱷᱚᱲᱟ ᱵᱤᱞᱚᱢ ᱮᱱᱟ, ᱟᱨᱦᱚᱸ 2 ᱫᱤᱱ 3 ᱫᱤᱱ ᱚᱸᱰᱮᱭ ᱛᱟᱦᱮᱸᱭᱮᱱᱟ᱾ ᱛᱚᱵᱮ ᱦᱤᱡᱩᱜ ᱛᱮ ᱵᱤᱞᱚᱢ ᱮᱱ ᱠᱷᱟᱡ ᱞᱟᱥᱟᱨ ᱫᱚ ᱤᱱᱟᱹᱜ ᱛᱮᱫᱚᱭ ᱜᱚᱡᱚᱜ ᱠᱟᱱᱟ ᱟᱨ ᱜᱚᱡ ᱠᱟᱛᱮ ᱠᱚ ᱛᱚᱯᱟ ᱵᱟᱭᱮ ᱠᱟᱱᱟ᱾ ᱛᱚᱵᱮ ᱱᱚᱰᱮ ᱛᱤᱱᱨᱮ ᱢᱟᱹᱨᱤᱭᱟᱹᱢ ᱛᱟᱹᱠᱤᱱ ᱴᱷᱮᱡ ᱮ ᱦᱮᱡ ᱮᱱᱟ ᱯᱨᱚᱵᱷᱩ ᱡᱤᱥᱩ ᱢᱟᱹᱥᱤ ᱫᱚ, ᱟᱫᱚ ᱢᱟᱹᱨᱤᱭᱟᱹᱢ ᱟᱹᱰᱤ ᱥᱮᱱ ᱥᱩᱨ ᱠᱟᱛᱮ, ᱚᱸᱰᱮ ᱦᱚᱲ ᱠᱚᱠᱚ ᱛᱟᱦᱮᱸ ᱠᱟᱱ ᱜᱮᱭᱟ ᱟᱭᱢᱟ, ᱟᱨ ᱢᱟᱹᱨᱤᱭᱟᱹᱢ ᱚᱸᱰᱮ ᱡᱤᱥᱩ ᱢᱟᱹᱥᱤ ᱚᱠᱟ ᱴᱷᱮᱡ ᱛᱟᱦᱮᱸ ᱠᱟᱱᱟ, ᱚᱸᱰᱮ ᱥᱮᱱ ᱥᱩᱨ ᱠᱟᱛᱮ ᱮ ᱢᱮᱱᱫᱟ, ᱥᱮ ᱚᱞ ᱟᱠᱟᱱᱟ ᱡᱚᱦᱚᱱ ᱵᱷᱟᱹᱜᱤ ᱥᱚᱢᱵᱟᱫ 11 ᱦᱟᱹᱴᱤᱧ 32 ᱠᱟᱹᱞᱤ ᱵᱚᱱ ᱯᱟᱲᱦᱟᱣ ᱞᱮᱠᱷᱟᱡ, ᱱᱚᱰᱮ ᱱᱩᱭ ᱢᱟᱹᱭᱡᱤᱣ, ᱱᱩᱭ ᱵᱮᱛᱱᱤᱭᱟ ᱨᱮᱱ ᱢᱟᱹᱨᱤᱭᱟᱹᱢᱟᱜ ᱢᱤᱫᱴᱮᱡ ᱵᱤᱥᱣᱟᱹᱥ ᱵᱚᱱ ᱧᱮᱞ ᱮᱫᱟ᱾ ᱟᱫᱚ ᱢᱟᱹᱨᱤᱭᱟᱹᱢ ᱡᱤᱥᱩᱭ ᱛᱟᱦᱮᱸ ᱠᱟᱱ ᱴᱷᱮᱱ ᱦᱮᱡ ᱮᱱ ᱠᱷᱟᱱ ᱩᱱᱤ ᱧᱮᱞ ᱠᱟᱛᱮ ᱩᱱᱤᱭᱟᱜ ᱛᱤ ᱡᱟᱸᱜᱟ ᱨᱮ ᱜᱤᱰᱤᱭᱮᱱ ᱛᱮᱭᱮ ᱢᱮᱱ ᱠᱟᱫᱮᱭᱟ, "ᱮ ᱯᱨᱚᱵᱷᱩ, ᱱᱚᱰᱮ ᱵᱟᱲᱮᱢ ᱛᱟᱦᱮᱱ ᱠᱷᱟᱱ ᱵᱟᱨᱤᱧ, ᱢᱮᱛᱟᱜ ᱢᱮ, ᱵᱚᱭᱦᱟ ᱫᱚ ᱚᱦᱚᱭ ᱜᱚᱡ ᱞᱮᱱᱟ᱾" ᱯᱨᱚᱵᱷᱩ ᱡᱤᱥᱩ ᱢᱟᱹᱥᱤ ᱢᱮᱛᱟᱭ ᱠᱟᱱᱟ, ᱩᱱᱤᱭᱟᱜ ᱛᱤ ᱡᱟᱸᱜᱟ ᱨᱮ ᱜᱤᱰᱤᱭᱮᱱᱟ ᱢᱟᱹᱨᱤᱭᱟᱹᱢ ᱫᱚ᱾ ᱛᱚᱵᱮ ᱱᱚᱰᱮ ᱦᱩᱫᱤᱥ ᱢᱮ, ᱱᱚᱰᱮ ᱵᱚᱱ ᱦᱩᱫᱤᱥ ᱞᱮᱜᱟᱭᱟ, ᱚᱸᱰᱮ ᱫᱚ ᱟᱭᱢᱟ ᱦᱚᱲ ᱠᱚ ᱛᱟᱦᱮᱸ ᱠᱟᱱᱟ, ᱟᱭᱢᱟ ᱦᱚᱲ ᱚᱸᱰᱮ ᱠᱚ ᱛᱤᱸᱜᱩ ᱵᱟᱲᱟᱣ ᱠᱟᱱᱟ, ᱨᱟᱪᱟ ᱠᱚᱨᱮ, ᱢᱩᱛᱩᱞ ᱠᱚᱨᱮ, ᱚᱲᱟᱜ ᱠᱚᱨᱮ, ᱟᱭᱢᱟ ᱟᱭᱢᱟ ᱦᱚᱲ ᱚᱸᱰᱮ ᱠᱚ ᱛᱤᱸᱜᱩ ᱟᱠᱟᱱᱟ᱾ ᱢᱮᱱᱠᱷᱟᱱ ᱵᱤᱱᱟᱹ ᱞᱟᱡᱟᱣ, ᱵᱤᱱᱟᱹ ᱵᱚᱛᱚᱨ ᱥᱟᱞᱟᱜ ᱢᱤᱫ ᱢᱚᱱ ᱨᱮᱭᱟᱜ ᱵᱷᱚᱠᱛᱤ ᱛᱮ ᱱᱩᱭ ᱢᱟᱹᱨᱤᱭᱟᱹᱢ ᱫᱚ ᱯᱨᱚᱵᱷᱩ ᱡᱤᱥᱩ ᱢᱟᱹᱥᱤ ᱴᱷᱮᱡ ᱥᱮᱱ ᱠᱟᱛᱮ ᱩᱱᱤᱭᱟᱜ ᱡᱟᱸᱜᱟ ᱵᱩᱴᱟᱹ ᱨᱮᱭ ᱜᱤᱰᱤᱜ ᱠᱟᱱᱟ ᱟᱨᱮ ᱨᱟᱜ ᱠᱟᱛᱮ ᱮ ᱢᱮᱱᱫᱟ, "ᱮ ᱯᱨᱚᱵᱷᱩ, ᱡᱩᱫᱤ ᱟᱢ ᱱᱚᱰᱮᱢ ᱛᱟᱦᱮᱱ ᱠᱷᱟᱱ, ᱵᱟᱨᱤᱧ ᱫᱚ, ᱢᱮᱛᱟᱜ ᱢᱮ, ᱵᱚᱭᱦᱟ ᱛᱤᱧ ᱫᱚ ᱵᱟᱭ ᱜᱚᱡ ᱠᱚᱜᱼᱟ᱾" ᱛᱚᱵᱮ ᱱᱚᱰᱮ ᱱᱩᱭ ᱢᱟᱹᱨᱤᱭᱟᱹᱢᱟᱜ ᱢᱤᱫᱴᱮᱱ ᱞᱟᱡᱟᱣ ᱵᱚᱛᱚᱨ ᱫᱮᱭᱟ ᱠᱟᱛᱮ ᱱᱩᱭ ᱯᱨᱚᱵᱷᱩ ᱡᱤᱥᱩ ᱢᱟᱹᱥᱤ ᱴᱷᱮᱡ, ᱤᱱᱟᱹ ᱥᱚᱢᱚᱭ ᱨᱮ ᱚᱸᱰᱮ ᱵᱮᱫ ᱠᱚ, ᱤᱱᱟᱹ ᱥᱚᱢᱚᱭ ᱨᱮ ᱟᱡ ᱨᱮᱱ ᱵᱟᱰᱟᱭ ᱠᱚ, ᱚᱱᱟ ᱟᱛᱳ ᱨᱮᱱ ᱪᱟᱞᱟᱣ ᱵᱮᱱᱟᱣ ᱠᱚ, ᱤᱱᱟᱹ ᱟᱰᱮ ᱯᱟᱥᱮ ᱨᱮᱱ ᱢᱟᱨᱟᱝ ᱢᱟᱨᱟᱝ ᱱᱟᱭᱠᱮ ᱠᱚᱠᱚ ᱛᱟᱦᱮᱸ ᱠᱟᱱᱟ, ᱢᱟᱨᱟᱝ ᱢᱟᱨᱟᱝ ᱵᱟᱰᱟᱭ ᱦᱚᱲ ᱠᱚᱠᱚ ᱛᱟᱦᱮᱸ ᱠᱟᱱᱟ, ᱟᱹᱰᱤ ᱚᱞᱚᱜ ᱯᱟᱲᱦᱟᱜ ᱦᱚᱲ ᱠᱚᱠᱚ ᱛᱟᱦᱮᱸ ᱠᱟᱱᱟ᱾ ᱢᱮᱱᱠᱷᱟᱱ ᱩᱱᱠᱩ ᱠᱚᱨᱮ ᱵᱟᱝ ᱵᱷᱚᱨᱥᱟ ᱠᱟᱛᱮ ᱟᱭᱟᱜ ᱢᱚᱱ ᱚᱱᱛᱚᱨ ᱨᱮᱭᱟᱜ ᱠᱟᱛᱷᱟ ᱚᱠᱚᱭ ᱴᱷᱮᱡ ᱥᱚᱫᱚᱨ ᱫᱟ? ᱯᱨᱚᱵᱷᱩ ᱡᱤᱥᱩ ᱢᱟᱹᱥᱤ ᱴᱷᱮᱡ ᱢᱚᱱ ᱚᱱᱛᱚᱨ ᱨᱮᱭᱟᱜ ᱠᱟᱛᱷᱟᱭ ᱥᱚᱫᱚᱨ ᱫᱟ᱾ ᱱᱚᱰᱮ ᱱᱩᱭ ᱢᱟᱹᱨᱤᱭᱟᱹᱢᱟᱜ ᱵᱤᱥᱣᱟᱹᱥ ᱵᱚᱱ ᱧᱮᱞᱟ, ᱪᱮᱫ ᱞᱮᱠᱟ ᱯᱨᱚᱵᱷᱩ ᱡᱤᱥᱩ ᱢᱟᱹᱥᱤ ᱴᱷᱮᱡ ᱮ ᱢᱮᱱ ᱫᱟ᱾ ᱱᱚᱣᱟ ᱠᱷᱚᱡ ᱢᱤᱫᱴᱮᱡ ᱥᱤᱠᱷᱟᱹᱣᱱᱟ ᱧᱟᱢᱚᱜᱚᱜ ᱠᱟᱱᱟ, ᱛᱮᱦᱮᱧ ᱵᱤᱱᱟᱹ ᱞᱟᱡᱟᱣ, ᱵᱤᱱᱟᱹ ᱵᱚᱛᱚᱨ ᱥᱟᱞᱟᱜ ᱩᱱᱤ ᱯᱨᱚᱵᱷᱩ ᱫᱮᱣᱟ ᱥᱮᱣᱟᱭᱮ ᱞᱟᱹᱜᱤᱫ ᱫᱚ ᱵᱟᱝ ᱛᱟᱭᱱᱚᱢᱚᱜ ᱦᱩᱭᱩᱜᱼᱟ᱾ ᱟᱵᱚᱣᱟᱜ ᱢᱚᱱᱮ ᱞᱟᱜᱟᱣ ᱠᱟᱛᱮ ᱯᱨᱚᱵᱷᱩ ᱡᱤᱥᱩ ᱢᱟᱹᱥᱤ ᱴᱷᱮᱡ ᱚᱱᱠᱟ ᱜᱤᱰᱤ ᱦᱩᱭᱩᱜᱼᱟ᱾ ᱟᱨ ᱛᱮᱦᱮᱧ ᱩᱱᱤ ᱤᱥᱚᱨᱟᱜ ᱛᱚᱵᱮ ᱵᱷᱚᱨ ᱵᱚᱱ ᱧᱟᱢᱟ᱾ ᱱᱚᱰᱮ ᱱᱚᱣᱟ ᱥᱤᱠᱷᱟᱹᱣᱱᱟ ᱜᱮ ᱟᱵᱚᱭ ᱢᱮᱛᱟ ᱵᱚᱱ ᱠᱟᱱᱟ ᱱᱚᱣᱟ ᱯᱟᱴ ᱠᱷᱚᱡ᱾ ᱱᱩᱭ ᱢᱟᱹᱨᱤᱭᱟᱹᱢᱟᱜ ᱪᱟᱹᱞᱤ ᱪᱚᱞᱚᱱ ᱠᱷᱚᱡ ᱵᱚᱱ ᱪᱮᱫ ᱫᱟ, ᱩᱱᱤ ᱫᱚ ᱢᱚᱱ ᱚᱱᱛᱚᱨ ᱛᱮ ᱤᱥᱚᱨ ᱯᱨᱚᱵᱷᱩ ᱡᱤᱥᱩ ᱢᱟᱹᱥᱤ ᱫᱩᱞᱟᱹᱲ ᱤᱫᱤ ᱠᱟᱱ ᱛᱟᱦᱮᱸᱱᱟ᱾ ᱱᱚᱣᱟ ᱛᱮᱦᱮᱧ ᱥᱤᱠᱷᱟᱹᱣᱱᱟ ᱟᱵᱚ ᱱᱚᱣᱟ ᱯᱟᱴ ᱮ ᱮᱢᱟᱣᱟᱵᱚᱱ ᱠᱟᱱᱟ᱾ ᱛᱚᱵᱮ ᱢᱩᱪᱟᱹᱫ ᱨᱮ ᱯᱩᱱᱟᱹᱜ ᱨᱮᱫᱚ ᱵᱚᱱ ᱧᱟᱢᱮ ᱠᱟᱱᱟ ᱨᱩᱛ᱾ ᱱᱩᱭ ᱨᱩᱛ ᱵᱟᱵᱚᱛ ᱨᱮᱵᱚᱱ ᱵᱟᱰᱟᱭ ᱠᱟᱜ ᱜᱮᱭᱟ ᱟᱨ ᱵᱚᱱ ᱟᱸᱡᱚᱢ ᱠᱟᱜ ᱜᱮᱭᱟ᱾ ᱱᱚᱣᱟ ᱫᱚ ᱨᱩᱛ ᱨᱮᱭᱟᱜ ᱯᱟᱹᱦᱤᱞ ᱦᱟᱹᱴᱤᱧ ᱟᱨ ᱫᱚᱥᱟᱨ ᱦᱟᱹᱴᱤᱧ ᱟᱨ ᱛᱮᱥᱟᱨ ᱦᱟᱹᱴᱤᱧ ᱵᱚᱱ ᱯᱟᱲᱦᱟᱣ ᱞᱮᱠᱷᱟᱡ ᱯᱩᱨᱟᱹ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ᱾ ᱱᱚᱰᱮ ᱵᱚᱱ ᱧᱟᱢ ᱫᱟ ᱡᱤᱦᱩᱫᱟ ᱨᱮᱭᱟᱜ ᱵᱮᱛᱞᱮᱦᱮᱢ ᱠᱷᱚᱱ ᱢᱳᱣᱟᱵ ᱫᱤᱥᱚᱢ ᱛᱮ, ᱢᱮᱛᱟᱜ ᱢᱮ ᱡᱤᱦᱩᱫᱟ ᱨᱮᱭᱟᱜ ᱵᱮᱛᱞᱮᱦᱮᱢ ᱨᱮᱫᱚ ᱟᱠᱟᱞ ᱦᱩᱭᱮᱱ ᱛᱮ ᱢᱤᱫ ᱜᱷᱟᱨᱚᱸᱡᱽ ᱢᱮᱛᱟᱜ ᱢᱮ ᱢᱤᱫ ᱡᱩᱨᱤᱯᱟᱹᱨᱤ ᱟᱨ ᱩᱱᱠᱤᱱ ᱨᱮᱱ ᱵᱟᱨᱭᱟ ᱠᱚᱲᱟ, ᱱᱩᱠᱩ ᱫᱚ ᱠᱟᱹᱢᱤ ᱟᱹᱥᱩᱞᱚᱜ ᱚᱠᱟ ᱠᱚ ᱢᱳᱣᱟᱵ ᱫᱤᱥᱚᱢ ᱛᱮᱠᱚ ᱪᱟᱞᱟᱜ ᱠᱟᱱᱟ᱾ ᱧᱩᱛᱩᱢ ᱛᱟᱠᱚ ᱫᱚ, ᱩᱱᱤ ᱦᱚᱲᱟᱜ ᱧᱩᱛᱩᱢ ᱫᱚ ᱮᱞᱤᱢᱮᱞᱮᱠ ᱟᱨ ᱩᱱᱤ ᱨᱮᱱ ᱚᱲᱟᱜ ᱦᱚᱲ ᱱᱟᱳᱢᱤ ᱟᱨ ᱩᱱᱠᱤᱱ ᱨᱮᱱ ᱵᱟᱨᱭᱟ ᱠᱚᱲᱟ ᱢᱟᱦᱞᱳᱱ ᱟᱨ ᱠᱤᱞᱳᱱ, ᱱᱩᱠᱩ ᱫᱚᱠᱚ ᱪᱟᱞᱟᱜ ᱠᱟᱱᱟ ᱢᱳᱣᱟᱵ ᱫᱤᱥᱚᱢ ᱛᱮ, ᱡᱮᱢᱚᱱ ᱚᱸᱰᱮ ᱠᱚ ᱠᱟᱹᱢᱤ ᱟᱹᱥᱩᱞᱚᱜ ᱟᱨ ᱚᱸᱰᱮ ᱢᱚᱡᱽ ᱛᱮᱠᱚ ᱛᱟᱦᱮᱸ ᱫᱟᱲᱮᱭᱟᱜ᱾ ᱟᱨ ᱚᱱᱟ ᱫᱤᱥᱚᱢ ᱨᱮ ᱥᱮᱱ ᱠᱟᱛᱮ ᱱᱩᱭ ᱮᱞᱤᱢᱮᱞᱮᱠ ᱫᱚᱭ ᱜᱚᱡ ᱵᱮᱸᱰᱟᱜ ᱠᱟᱱᱟ᱾ ᱛᱚᱵᱮ ᱩᱱᱠᱩ ᱜᱷᱟᱨᱚᱸᱡᱽ ᱨᱮᱫᱚ ᱠᱚ ᱥᱟᱨᱮᱡᱚᱜ ᱠᱟᱱᱟ ᱯᱮ ᱦᱚᱲ, ᱢᱮᱛᱟᱜ ᱢᱮ ᱱᱟᱳᱢᱤ, ᱟᱨ ᱢᱟᱦᱞᱳᱱ ᱟᱨ ᱠᱤᱞᱳᱱ᱾ ᱟᱨ ᱩᱱᱤ ᱱᱟᱳᱢᱤ ᱟᱨ ᱵᱟᱨᱭᱟ ᱩᱱᱤ ᱨᱮᱱ ᱠᱚᱲᱟ, ᱱᱩᱠᱩ ᱟᱠᱚ ᱠᱚ ᱥᱟᱨᱮᱡᱚᱜ ᱠᱟᱱᱟ᱾ ᱛᱚᱵᱮ ᱱᱩᱠᱤᱱ ᱠᱚᱲᱟ ᱞᱟᱹᱜᱤᱫ ᱫᱚ ᱵᱟᱹᱦᱩᱭ ᱧᱟᱢᱮᱫ ᱠᱤᱱᱟ ᱚᱱᱟ ᱢᱳᱣᱟᱵ ᱫᱤᱥᱚᱢ ᱨᱮ᱾ ᱚᱱᱟ ᱢᱳᱣᱟᱵ ᱫᱤᱥᱚᱢ ᱨᱮ ᱱᱩᱭ ᱱᱟᱳᱢᱤ ᱫᱚ ᱟᱡ ᱨᱮᱱ ᱠᱚᱲᱟ ᱞᱟᱹᱜᱤᱫ ᱵᱟᱹᱦᱩᱭ ᱧᱟᱢᱮᱫ ᱠᱤᱱᱟ᱾ ᱟᱨ ᱩᱱᱠᱤᱱ ᱵᱟᱹᱦᱩᱣᱟᱜ ᱧᱩᱛᱩᱢ ᱫᱚ ᱦᱩᱭᱩᱜ ᱠᱟᱱᱟ ᱚᱨᱯᱟ ᱟᱨ ᱨᱩᱛ᱾ ᱟᱨ ᱛᱷᱚᱲᱟ ᱫᱤᱱ ᱵᱟᱫ, ᱱᱚᱣᱟ ᱯᱟᱴ ᱨᱮᱵᱚᱱ ᱧᱟᱢ ᱮᱫᱟ, ᱛᱷᱚᱲᱟ ᱫᱤᱱ ᱵᱟᱫ ᱪᱮᱫ ᱦᱩᱭᱩᱜ ᱠᱟᱱᱟ? ᱵᱟᱱᱟᱨ ᱩᱱᱠᱤᱱ ᱠᱚᱲᱟ ᱠᱤᱱ ᱜᱚᱡ ᱵᱮᱸᱰᱟᱜ ᱠᱟᱱᱟ᱾ ᱢᱮᱛᱟᱜ ᱢᱮ ᱢᱟᱦᱞᱳᱱ ᱦᱚᱸᱭ ᱜᱚᱡᱚᱜ ᱠᱟᱱᱟ ᱟᱨ ᱠᱤᱞᱳᱱ ᱦᱚᱸᱭ ᱜᱚᱡᱚᱜ ᱠᱟᱱᱟ᱾ ᱛᱚᱵᱮ ᱜᱷᱟᱨᱚᱸᱡᱽ ᱨᱮ ᱱᱤᱛᱚᱜ ᱫᱚᱠᱚ ᱥᱟᱨᱮᱡᱚᱜ ᱠᱟᱱᱟ ᱱᱟᱳᱢᱤ ᱟᱨ ᱩᱱᱤ ᱨᱮᱱ ᱵᱟᱨᱭᱟ ᱠᱤᱢᱤᱱ ᱛᱮ, ᱢᱮᱛᱟᱜ ᱢᱮ ᱚᱨᱯᱟ ᱟᱨ ᱨᱩᱛ᱾ ᱟᱫᱚ ᱩᱱᱠᱩᱣᱟᱜ ᱜᱷᱟᱨᱚᱸᱡᱽ ᱨᱮᱭᱟᱜ ᱫᱩᱨᱫᱟᱥᱟ ᱟᱹᱰᱤ ᱵᱟᱹᱲᱤᱡ ᱮᱱ ᱤᱭᱟᱹᱛᱮ ᱱᱟᱳᱢᱤ ᱫᱚ ᱦᱟᱱᱟ ᱫᱤᱥᱚᱢ ᱛᱮ, ᱢᱮᱛᱟᱜ ᱢᱮ ᱟᱭᱟᱜ ᱫᱤᱥᱚᱢ ᱡᱤᱦᱩᱫᱟ ᱨᱮᱭᱟᱜ ᱵᱮᱛᱞᱮᱦᱮᱢ ᱛᱮ ᱨᱩᱣᱟᱹᱲᱚᱜ ᱞᱟᱹᱜᱤᱫ ᱮ ᱜᱚᱴᱟ ᱡᱚᱝ ᱮᱱᱟ᱾ ᱢᱮᱱᱫᱟᱭ, ᱱᱚᱜᱼᱚᱭ ᱤᱧ ᱨᱮᱱ ᱵᱟᱵᱟ ᱦᱚᱲ ᱦᱚᱸᱭ ᱵᱟᱹᱲᱤᱡ ᱮᱱᱟ, ᱵᱟᱱᱟᱨ ᱡᱩᱣᱟᱹᱱ ᱠᱚᱲᱟ ᱦᱚᱸᱠᱤᱱ ᱵᱟᱹᱲᱤᱡ ᱮᱱᱟ, ᱟᱫᱚ ᱱᱚᱛᱮ ᱨᱮ ᱪᱮᱫ ᱤᱧ ᱪᱤᱠᱟᱭᱟ? ᱱᱩᱠᱤᱱ ᱵᱟᱨᱭᱟ ᱠᱤᱢᱤᱱ ᱛᱮᱫ ᱠᱤᱱ ᱥᱟᱨᱮᱡ ᱮᱱᱟ᱾ ᱚᱱᱠᱟ ᱢᱚᱱ ᱨᱮ ᱟᱹᱰᱤ ᱫᱩᱠ ᱮ ᱟᱹᱭᱠᱟᱹᱣ ᱠᱮᱫᱟ᱾ ᱟᱨ ᱮ ᱢᱮᱛᱟᱣᱟᱜ ᱠᱤᱱᱟ, ᱵᱟᱱᱟᱨ ᱠᱤᱢᱤᱱ ᱛᱮᱫ ᱮ ᱦᱚᱦᱚᱣᱟᱜ ᱠᱤᱱᱟ ᱟᱨ ᱮ ᱢᱮᱛᱟᱣᱟᱜ ᱠᱤᱱᱟ, ᱫᱩ ᱵᱟᱹᱦᱩ, ᱟᱵᱮᱱ ᱫᱚ ᱨᱩᱣᱟᱹᱲ ᱡᱚᱝ ᱵᱮᱱ, ᱟᱨ ᱱᱤᱛᱚᱜ ᱫᱚ ᱟᱵᱮᱱᱟᱜ ᱩᱢᱮᱨ ᱟᱨ ᱥᱚᱢᱚᱭ ᱵᱟᱯᱞᱟᱜ ᱨᱮᱭᱟᱜ ᱱᱤᱛᱚᱜ ᱫᱚ ᱢᱮᱱᱟᱜᱼᱟ᱾ ᱟᱨ ᱱᱩᱠᱤᱱ ᱢᱟᱹᱭᱡᱤᱣ ᱫᱚ, ᱢᱮᱛᱟᱜ ᱢᱮ, ᱱᱩᱭ ᱨᱩᱛ ᱟᱨ ᱚᱨᱯᱟ ᱫᱚ ᱪᱮᱫ ᱠᱤᱱ, ᱟᱨᱮ ᱪᱚᱜ ᱠᱟᱛᱮ ᱮ ᱫᱩᱞᱟᱹᱲ ᱠᱮᱫ ᱠᱤᱱᱟ, ᱪᱚᱜ ᱠᱟᱛᱮ ᱫᱩᱞᱟᱹᱲ ᱠᱮᱫ ᱠᱤᱱᱟ᱾ ᱢᱮᱱᱠᱷᱟᱱ ᱱᱚᱰᱮ ᱵᱚᱱ ᱧᱮᱞᱮ ᱠᱟᱱᱟ, ᱱᱩᱭ ᱚᱨᱯᱟ, ᱱᱩᱭ ᱫᱚ ᱟᱡ ᱨᱮᱱ ᱦᱟᱱᱦᱟᱨ ᱛᱮ ᱫᱩᱞᱟᱹᱲ ᱠᱮᱫᱮᱭᱟ ᱟᱨ ᱚᱸᱰᱮ ᱠᱷᱚᱱ ᱮ ᱨᱩᱣᱟᱹᱲ ᱡᱚᱝ ᱮᱱᱟ᱾ ᱢᱮᱱᱠᱷᱟᱱ ᱱᱩᱭ ᱨᱩᱛ ᱫᱚ ᱵᱟᱭ ᱵᱟᱹᱜᱤᱭᱟᱭ ᱠᱟᱱᱟ, ᱟᱡ ᱦᱟᱱᱦᱟᱨ ᱛᱮᱫ ᱵᱟᱭ ᱵᱟᱹᱜᱤᱭᱟᱭ ᱠᱟᱱᱟ᱾ ᱟᱨ ᱱᱩᱭ ᱨᱩᱛ ᱮ ᱡᱚᱵᱟᱵ ᱨᱩᱣᱟᱹᱲ ᱮᱫᱟ, ᱢᱮᱱᱫᱟᱭ, ᱟᱵᱮᱱ ᱨᱮᱱ ᱯᱮᱲᱟ ᱟᱹᱞᱤᱧ ᱨᱮᱱ ᱯᱮᱲᱟ ᱠᱟᱱᱟ ᱠᱚ, ᱟᱵᱮᱱᱟᱜ ᱫᱩᱠ ᱟᱹᱞᱤᱧᱟᱜ ᱫᱩᱠ ᱠᱟᱱᱟ, ᱟᱵᱮᱱᱟᱜ ᱠᱚᱥᱴᱚ ᱟᱹᱞᱤᱧᱟᱜ ᱠᱚᱥᱴᱚ ᱠᱟᱱᱟ᱾ ᱢᱮᱛᱟᱜ ᱢᱮ, ᱡᱚᱛᱚᱣᱟᱜ ᱨᱮ ᱱᱩᱭ ᱨᱩᱛ ᱫᱚᱭ ᱛᱤᱸᱜᱩᱜ ᱠᱟᱱᱟ ᱩᱱᱤ ᱥᱚᱸᱜᱮ᱾ ᱟᱨ ᱵᱟᱭ ᱨᱩᱣᱟᱹᱲ ᱠᱟᱱᱟ, ᱟᱨ ᱢᱤᱫ ᱛᱮ ᱟᱡ ᱨᱮᱱ ᱦᱟᱱᱦᱟᱨ ᱛᱮᱫ ᱛᱩᱞᱩᱡ ᱮ ᱪᱟᱞᱟᱜ ᱠᱟᱱᱟ ᱟᱨ ᱮ ᱜᱚᱲᱚᱣᱟᱭ ᱠᱟᱱᱟ᱾ ᱟᱨ ᱱᱚᱝᱠᱟ ᱦᱩᱭᱩᱜ ᱠᱟᱱᱟ, ᱤᱥᱥᱚᱨ ᱫᱚ ᱪᱮᱫ ᱛᱚᱵᱮ ᱱᱚᱰᱮ ᱵᱚᱱ ᱧᱮᱞ ᱞᱮᱠᱷᱟᱡ ᱱᱩᱭ ᱨᱩᱛ ᱦᱚᱸ ᱟᱹᱰᱤ ᱡᱩᱣᱟᱹᱱ ᱵᱟᱹᱦᱩ ᱠᱩᱲᱤᱭ ᱛᱟᱦᱮᱸ ᱠᱟᱱᱟ ᱟᱨ ᱟᱡ ᱨᱮᱱ ᱡᱟᱶᱟᱭ ᱛᱮᱫ ᱮ ᱵᱟᱹᱲᱤᱡ ᱮᱱᱟ᱾ ᱢᱮᱱᱠᱷᱟᱱ ᱚᱱᱟ ᱡᱩᱣᱟᱹᱱ ᱛᱮᱫ ᱥᱮᱫ ᱵᱟᱝ ᱞᱟᱞᱚᱪ ᱠᱟᱛᱮ, ᱡᱩᱣᱟᱹᱱ ᱛᱮᱫ ᱥᱮᱫ ᱵᱟᱝ ᱞᱟᱞᱚᱪ ᱠᱟᱛᱮ ᱟᱡ ᱨᱮᱱ ᱦᱟᱱᱦᱟᱨ ᱛᱮᱫ ᱮ ᱜᱚᱲᱚᱣᱟᱭ ᱠᱟᱱᱟ᱾ ᱟᱡ ᱚᱱᱟ ᱫᱷᱟᱹᱨᱛᱤ ᱯᱟᱥᱴᱟ ᱨᱮᱭᱟᱜ ᱢᱤᱫᱴᱮᱱ ᱫᱩᱞᱟᱹᱲ ᱮ ᱩᱫᱩᱜ ᱮᱫᱟ, ᱜᱷᱟᱨᱚᱸᱡᱽ ᱨᱮᱭᱟᱜ ᱫᱩᱞᱟᱹᱲ ᱮ ᱥᱚᱫᱚᱨ ᱮᱫᱟ ᱱᱩᱭ ᱨᱩᱛ ᱫᱚ ᱤᱥᱥᱚᱨ ᱨᱮ ᱵᱷᱚᱠᱛᱤ ᱠᱟᱛᱮ᱾ ᱛᱚᱵᱮ ᱱᱚᱰᱮ ᱵᱚᱱ ᱦᱩᱫᱤᱥ ᱠᱮᱭᱟ, ᱱᱩᱭ ᱨᱩᱛ ᱨᱮᱫᱚ ᱤᱥᱥᱚᱨ ᱵᱷᱚᱠᱛᱤ ᱛᱟᱦᱮᱸ ᱠᱟᱱᱟ᱾ ᱚᱱᱟ ᱤᱭᱟᱹᱛᱮ ᱫᱷᱟᱹᱨᱛᱤ ᱨᱮᱱ ᱚᱠᱚᱭ ᱟᱡ ᱨᱮᱱ ᱜᱚᱜᱚ ᱞᱮᱠᱟᱭ ᱛᱟᱦᱮᱸ ᱠᱟᱱ, ᱚᱠᱚᱭ ᱟᱡ ᱦᱟᱱᱦᱟᱨ ᱛᱮᱫ ᱮ ᱛᱟᱦᱮᱸ ᱠᱟᱱ, ᱩᱱᱤ ᱠᱷᱚᱡ ᱵᱟᱹᱜᱤ ᱠᱟᱛᱮ ᱵᱟᱭ ᱪᱟᱞᱟᱜ ᱠᱟᱱ ᱛᱟᱦᱮᱸᱱᱟ᱾ ᱛᱟᱭᱚᱢ ᱛᱮ ᱤᱥᱥᱚᱨ ᱵᱟᱵᱟᱣᱟᱜ ᱫᱩᱞᱟᱹᱲ ᱟᱨ ᱫᱟᱭᱟ ᱤᱭᱟᱹᱛᱮ ᱨᱩᱛ ᱫᱚ ᱢᱤᱫᱴᱮᱱ ᱟᱹᱰᱤ ᱢᱚᱡᱽ ᱢᱳᱣᱟᱵ ᱫᱤᱥᱚᱢ ᱨᱮᱱ ᱩᱱᱤ ᱪᱟᱞᱟᱣ ᱵᱮᱱᱟᱣᱮᱫ ᱛᱩᱞᱩᱡ ᱵᱟᱯᱞᱟ ᱦᱩᱭᱮᱱ ᱛᱟᱭᱟ ᱟᱨ ᱢᱚᱡᱽ ᱜᱷᱟᱨᱚᱸᱡᱽ ᱤᱥᱥᱚᱨᱮ ᱵᱮᱱᱟᱣ ᱠᱮᱫᱟ᱾ ᱱᱚᱰᱮ ᱢᱤᱫᱴᱮᱱ ᱥᱤᱠᱷᱟᱹᱣᱱᱟ ᱧᱟᱢᱚᱜ ᱠᱟᱱᱟ, ᱤᱥᱥᱚᱨᱟᱜ ᱢᱤᱫᱴᱮᱱ ᱠᱟᱹᱢᱤ ᱠᱚᱭᱚᱜ ᱦᱚᱨ ᱨᱮᱢ ᱛᱟᱦᱮᱱ ᱠᱷᱟᱡ, ᱤᱥᱥᱚᱨᱟᱜ ᱢᱤᱫᱴᱮᱱ ᱫᱩᱞᱟᱹᱲ ᱠᱚᱭᱚᱜ ᱦᱚᱨ ᱨᱮᱢ ᱛᱟᱦᱮᱱ ᱠᱷᱟᱡ, ᱟᱢ ᱞᱟᱹᱜᱤᱫ ᱦᱚᱸ ᱡᱚᱛᱚᱭ ᱵᱚᱱᱫᱚᱵᱚᱥᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱮᱠᱮᱱ ᱱᱚᱣᱟ ᱯᱟᱴ ᱨᱮᱫᱚ ᱟᱢᱮᱢ ᱦᱩᱫᱤᱥᱟ ᱮᱠᱮᱱ ᱢᱟᱹᱭᱡᱤᱣ ᱠᱚ ᱞᱟᱹᱜᱤᱫ ᱠᱟᱱᱟ, ᱚᱱᱠᱟ ᱫᱚ ᱵᱟᱝ᱾ ᱟᱵᱚ ᱢᱤᱫᱴᱮᱱ ᱡᱩᱣᱟᱹᱱ ᱠᱚᱲᱟ ᱞᱟᱹᱜᱤᱫ ᱦᱚᱸ ᱠᱟᱱᱟ, ᱢᱤᱫᱴᱮᱱ ᱯᱩᱨᱩᱥ ᱞᱟᱹᱜᱤᱫ ᱦᱚᱸ ᱠᱟᱱᱟ ᱱᱚᱣᱟ ᱫᱚ᱾ ᱛᱚᱵᱮ ᱛᱮᱦᱮᱧ ᱟᱢ ᱦᱩᱫᱤᱥ ᱢᱮ, ᱩᱱᱠᱤᱱ ᱢᱟᱹᱭᱡᱤᱣ ᱞᱮᱠᱟᱱᱤᱡ ᱠᱟᱱᱟᱢ, ᱩᱱᱠᱤᱱ ᱫᱟᱹᱞᱤᱞᱟ ᱞᱮᱠᱟᱱᱤᱡ ᱠᱟᱱᱟᱢ, ᱥᱮ ᱩᱱᱤ ᱯᱩᱛᱤᱯᱷᱚᱨ ᱨᱤᱱᱤᱡ ᱞᱮᱠᱟᱱᱤᱡ ᱠᱟᱱᱟᱢ, ᱥᱮ ᱱᱩᱭ ᱵᱮᱛᱱᱤᱭᱟ ᱨᱮᱱ ᱢᱟᱹᱨᱤᱭᱟᱢᱤᱡ ᱞᱮᱠᱟ ᱠᱟᱱᱟᱢ, ᱥᱮ ᱱᱩᱭ ᱨᱩᱛ ᱞᱮᱠᱟᱱᱤᱡ ᱠᱟᱱᱟᱢ? ᱱᱩᱠᱩ ᱯᱩᱱᱭᱟ ᱠᱚ ᱢᱩᱫᱽ ᱨᱮ ᱟᱢ ᱧᱮᱞ ᱠᱚᱢ, ᱟᱢ ᱚᱠᱚᱭᱴᱟᱜ, ᱦᱟᱹᱱᱠᱤᱱᱴᱟᱜ ᱞᱮᱠᱟᱱᱤᱡ ᱠᱟᱱᱟᱢ, ᱚᱠᱚᱭᱴᱟᱜ ᱞᱮᱠᱟ ᱠᱟᱱᱟᱢ? ᱛᱮᱦᱮᱧ ᱟᱢᱟᱜ ᱢᱚᱱ ᱚᱱᱛᱚᱨ ᱟᱢ ᱛᱚᱨᱡᱚᱢᱟᱭ ᱢᱮ᱾ ᱡᱩᱫᱤ ᱫᱷᱟᱹᱨᱛᱤ ᱛᱟᱲᱟᱢ ᱴᱩᱰᱟᱹᱝ ᱨᱮᱭᱟᱜ ᱵᱟᱹᱲᱤᱡ ᱵᱟᱹᱲᱤᱡ ᱠᱟᱹᱢᱤ ᱟᱨ ᱵᱟᱹᱲᱤᱡ ᱵᱟᱹᱲᱤᱡ ᱦᱩᱫᱤᱥ ᱟᱨ ᱵᱟᱹᱲᱤᱡ ᱵᱟᱹᱲᱤᱡ ᱜᱟᱛᱮ ᱠᱚ ᱥᱟᱶ ᱥᱚᱸᱜᱮ ᱜᱮ ᱪᱟᱞᱟᱜ ᱥᱟᱱᱟᱭᱮᱫ ᱢᱮ ᱠᱷᱟᱡ, ᱢᱮᱛᱟᱜ ᱢᱮ, ᱵᱟᱰᱟᱭ ᱠᱟᱢ, ᱟᱢ ᱫᱚ ᱩᱱᱤ ᱫᱟᱹᱞᱤᱞᱟ ᱞᱮᱠᱟᱱᱤᱡ ᱠᱟᱱ ᱜᱮᱭᱟᱢ᱾ ᱟᱫᱚ ᱛᱮᱦᱮᱧ ᱦᱚᱸ ᱟᱹᱛ ᱟᱨ ᱚᱠᱛᱮ ᱢᱮᱱᱟᱜᱼᱟ, ᱱᱩᱭ ᱨᱩᱛ ᱞᱮᱠᱟ ᱡᱤᱭᱚᱱ ᱟᱵᱚ ᱟᱯᱱᱟᱨ ᱦᱩᱭᱩᱜᱼᱟ, ᱱᱩᱭ ᱨᱩᱛ ᱞᱮᱠᱟ ᱤᱥᱥᱚᱨ ᱵᱷᱚᱠᱛᱤ ᱫᱚᱦᱚᱭ ᱦᱩᱭᱩᱜᱼᱟ, ᱛᱚᱵᱮ ᱤᱥᱥᱚᱨᱟᱜ ᱵᱷᱚᱨ ᱟᱨ ᱥᱟᱹᱦᱟᱹᱭ ᱟᱢᱮᱢ ᱧᱟᱢᱟ᱾ ᱟᱫᱚ ᱱᱚᱣᱟ ᱫᱤᱥᱚᱢ ᱨᱮᱭᱟᱜ ᱡᱟᱦᱟᱸ ᱴᱷᱟᱹᱭ ᱟᱨ ᱡᱟᱦᱟᱸ ᱡᱟᱭᱜᱟ ᱨᱮᱜᱮ ᱟᱢ ᱤᱥᱥᱚᱨᱮᱢ ᱥᱟᱨᱦᱟᱣ ᱫᱮ ᱠᱷᱟᱱ, ᱟᱢᱟᱜ ᱜᱷᱟᱨᱚᱸᱡᱽ ᱨᱮᱭ ᱫᱟᱭᱟᱜᱼᱟ ᱟᱨ ᱟᱢ ᱫᱚᱭ ᱵᱷᱚᱨ ᱢᱟ ᱟᱨ ᱟᱢᱮ ᱥᱟᱹᱦᱟᱹᱭ ᱢᱟ᱾ ᱦᱤᱡᱩᱜ ᱱᱩᱭ ᱨᱩᱛ ᱞᱮᱠᱟ ᱤᱥᱥᱚᱨ ᱵᱷᱚᱠᱛᱤ ᱨᱮ ᱛᱟᱦᱮᱸ ᱠᱟᱛᱮ ᱩᱱᱤ ᱱᱟᱣᱢᱤ ᱪᱮᱫ ᱞᱮᱠᱟᱭ ᱜᱚᱲᱚ ᱟᱫᱮ, ᱚᱱᱠᱟ ᱛᱮᱦᱮᱧ ᱢᱤᱫᱴᱮᱱ ᱜᱚᱲᱚᱭᱤᱡ ᱦᱩᱭᱩᱜ ᱢᱮ ᱟᱨ ᱤᱥᱥᱚᱨ ᱵᱷᱚᱠᱛᱤ ᱟᱢᱟᱜ ᱢᱚᱱ ᱨᱮ ᱟᱹᱜᱩᱭ ᱢᱮ, ᱛᱚᱵᱮ ᱟᱢ ᱞᱟᱹᱜᱤᱫ ᱢᱤᱫᱴᱮᱱ ᱢᱚᱡᱽ ᱟᱜ ᱵᱚᱱᱫᱚᱵᱚᱥᱟ᱾ ᱟᱨ ᱚᱱᱠᱟ ᱵᱟᱹᱲᱤᱡ ᱪᱟᱹᱞᱤ ᱪᱚᱞᱚᱱ ᱛᱮᱦᱮᱧ ᱩᱱᱤ ᱫᱟᱹᱞᱤᱞᱟ ᱞᱮᱠᱟ ᱡᱟᱥᱩᱥᱤ ᱨᱮᱭᱟᱜ ᱠᱟᱹᱢᱤ ᱠᱚ ᱟᱯᱱᱟᱨᱟᱜ ᱡᱤᱭᱚᱱ ᱨᱮ ᱵᱟᱝ ᱠᱟᱹᱢᱤ ᱦᱩᱭᱩᱜᱼᱟ᱾ ᱩᱱᱤ ᱯᱩᱛᱤᱯᱷᱚᱨ ᱨᱤᱱᱤᱡ ᱪᱮᱫ ᱞᱮᱠᱟ ᱟᱡᱨᱮᱱ ᱵᱟᱵᱟ ᱦᱚᱲ ᱛᱟᱦᱮᱸ ᱛᱩᱞᱩᱡ, ᱟᱡᱨᱮᱱ ᱯᱩᱨᱩᱥ ᱛᱟᱦᱮᱸ ᱛᱩᱞᱩᱡ ᱢᱤᱫᱴᱮᱡ ᱞᱟᱞᱚᱪᱚᱜ ᱠᱟᱱᱟ, ᱚᱱᱠᱟᱱᱟᱜ ᱞᱟᱞᱚᱪ ᱨᱮ ᱛᱮᱦᱮᱧ ᱵᱟᱝ ᱛᱟᱦᱮᱱ ᱦᱩᱭᱩᱜᱼᱟ᱾ ᱛᱮᱦᱮᱧ ᱱᱚᱣᱟ ᱜᱮ ᱯᱟᱴ ᱟᱵᱚᱭ ᱞᱟᱹᱭ ᱵᱚᱱ ᱠᱟᱱᱟ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ, ᱛᱮᱦᱮᱧ ᱱᱚᱣᱟ ᱫᱷᱟᱹᱨᱛᱤ ᱫᱚ ᱚᱱᱠᱟᱱᱟᱜ ᱠᱟᱱᱟ, ᱞᱮᱸᱡᱮᱫᱚᱜ ᱨᱮᱭᱟᱜ ᱫᱷᱟᱹᱨᱛᱤ ᱠᱟᱱᱟ᱾ ᱱᱚᱣᱟ ᱞᱮᱸᱡᱮᱫ ᱫᱷᱟᱹᱨᱛᱤ ᱠᱷᱚᱡ ᱱᱚᱣᱟ ᱡᱩᱣᱟᱹᱱ ᱛᱮ ᱢᱤᱫᱴᱮᱱ ᱟᱢ ᱥᱟᱢᱵᱲᱟᱣ ᱫᱚᱦᱚ ᱠᱟᱜ᱾ ᱟᱫᱚ ᱟᱞᱚᱢ ᱢᱮᱱᱟ, ᱤᱧ ᱦᱚᱸ ᱢᱤᱫᱴᱮᱱ ᱵᱟᱯᱞᱟ ᱜᱷᱟᱨᱚᱸᱡᱽ ᱨᱮᱱ ᱵᱟᱹᱦᱩ ᱠᱩᱲᱤ ᱠᱟᱹᱱᱟᱹᱧ, ᱵᱟᱯᱞᱟ ᱜᱷᱟᱨᱚᱸᱡᱽ ᱨᱮᱱ ᱢᱟᱹᱭᱡᱤᱣ ᱠᱟᱹᱱᱟᱹᱧ ᱢᱤᱫᱴᱮᱱ, ᱤᱧ ᱫᱚ ᱩᱢᱮᱨ ᱦᱩᱭᱮᱱ ᱛᱤᱧᱟᱹ, ᱤᱧ ᱢᱟᱹᱭᱡᱤᱣ ᱠᱟᱹᱱᱟᱹᱧ, ᱤᱧ ᱫᱚ ᱱᱤᱛᱚᱜ ᱠᱟᱹᱭᱜᱷᱟᱹᱴ ᱥᱮᱫ ᱵᱟᱹᱧ ᱧᱩᱨᱩᱜᱼᱟ᱾ ᱧᱩᱨᱩ ᱫᱟᱲᱮᱭᱟᱜᱼᱟᱢ᱾ ᱯᱩᱛᱤᱯᱷᱚᱨ ᱨᱤᱱᱤᱡ ᱦᱚᱸ ᱜᱷᱟᱨᱚᱸᱡᱽ ᱫᱚ ᱵᱮᱱᱟᱣ ᱞᱮᱱᱟ, ᱯᱩᱛᱤᱯᱷᱚᱨ ᱨᱤᱱᱤᱡ ᱜᱷᱟᱨᱚᱸᱡᱽ ᱦᱚᱸ ᱵᱮᱱᱟᱣ ᱞᱮᱱᱟ, ᱟᱨ ᱡᱚᱢ ᱧᱩ ᱠᱚ ᱡᱚᱛᱚ ᱛᱟᱦᱮᱸ ᱠᱟᱱᱟ᱾ ᱟᱨ ᱚᱱᱟ ᱫᱤᱥᱚᱢ ᱨᱮᱱ ᱪᱟᱞᱟᱜ ᱚᱸᱰᱮᱱᱤᱡ ᱢᱟᱨᱟᱝ ᱦᱚᱲᱮ ᱛᱟᱦᱮᱸ ᱠᱟᱱᱟ, ᱢᱟᱨᱟᱝ ᱠᱤᱥᱟᱹᱬ ᱦᱚᱲ ᱨᱮᱱ ᱚᱲᱟᱜ ᱦᱚᱲᱮ ᱛᱟᱦᱮᱸ ᱠᱟᱱᱟ, ᱮᱱ ᱨᱮᱦᱚᱸ ᱩᱱᱤ ᱞᱟᱞᱚᱪ ᱨᱮ ᱧᱩᱨᱩᱜ ᱠᱟᱱᱟ᱾ ᱟᱫᱚ ᱛᱮᱦᱮᱧ ᱱᱩᱭ ᱨᱩᱛᱟᱜ ᱡᱤᱵᱚᱱ ᱠᱷᱚᱡ ᱟᱵᱚ ᱵᱚᱱ ᱪᱮᱫ ᱫᱟ, ᱤᱥᱥᱚᱨ ᱵᱷᱚᱠᱛᱤ ᱨᱮ ᱛᱟᱦᱮᱸ ᱠᱟᱛᱮ ᱚᱱᱠᱟ ᱫᱷᱟᱹᱨᱛᱤ ᱛᱟᱲᱟᱢ ᱨᱮᱭᱟᱜ ᱞᱟᱞᱚᱪ ᱥᱮᱫ ᱵᱟᱝ ᱪᱟᱞᱟᱜ ᱦᱩᱭᱩᱜᱼᱟ᱾ ᱱᱩᱭ ᱨᱩᱛ ᱦᱚᱸ ᱡᱩᱣᱟᱹᱱ ᱜᱮᱭ ᱛᱟᱦᱮᱸ ᱠᱟᱱᱟ, ᱢᱮᱱᱠᱷᱟᱱ ᱩᱱᱤ ᱯᱩᱛᱤᱯᱷᱚᱨ ᱨᱤᱱᱤᱡ ᱞᱮᱠᱟ ᱵᱟᱭ ᱞᱟᱞᱚᱪ ᱞᱮᱱᱟ, ᱩᱱᱤ ᱫᱟᱹᱞᱤᱞᱟ ᱞᱮᱠᱟ ᱯᱚᱭᱥᱟ ᱴᱟᱠᱟ ᱨᱮ ᱵᱟᱭ ᱞᱟᱞᱚᱪ ᱞᱮᱱᱟ᱾ ᱟᱭᱟᱜ ᱡᱩᱣᱟᱹᱱ ᱛᱮᱫ ᱤᱭᱟᱹᱛᱮᱭ ᱪᱟᱞᱟᱣ ᱫᱟᱲᱮ ᱠᱚᱜᱼᱟ ᱮᱴᱟᱜ ᱥᱮᱫ, ᱟᱨᱦᱚᱸ ᱮᱴᱟᱜ ᱴᱷᱮᱱ ᱵᱟᱯᱞᱟ ᱫᱟᱲᱮ ᱠᱚᱜᱼᱟ, ᱢᱮᱱᱠᱷᱟᱱ ᱱᱚᱰᱮ ᱩᱱᱤ ᱜᱚᱲᱚᱜ ᱠᱟᱱᱟ, ᱚᱸᱰᱮᱭ ᱫᱟᱭᱟᱜ ᱠᱟᱱᱟ, ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱤᱫᱴᱮᱡ ᱱᱟᱛᱟ ᱨᱤᱥᱛᱟ ᱨᱮᱭᱟᱜ ᱫᱩᱞᱟᱹᱲᱮ ᱥᱚᱫᱚᱨ ᱮᱫᱟ᱾ ᱱᱚᱣᱟ ᱥᱤᱠᱷᱟᱹᱣᱱᱟ ᱛᱮᱦᱮᱧ ᱧᱟᱢᱚᱜ ᱠᱟᱱᱟ᱾ ᱫᱩᱞᱟᱹᱲᱤᱭᱟᱹ ᱢᱤᱥᱨᱟ, ᱟᱢ ᱟᱢᱟᱜ ᱡᱤᱭᱚᱱ ᱨᱮ ᱛᱮᱦᱮᱧ ᱦᱩᱫᱤᱥ ᱢᱮ, ᱟᱢ ᱤᱥᱥᱚᱨ ᱪᱮᱫ ᱞᱮᱠᱟᱢ ᱵᱷᱚᱠᱛᱤᱣᱟᱭ ᱨᱮ, ᱤᱥᱥᱚᱨ ᱪᱮᱫ ᱞᱮᱠᱟᱢ ᱫᱮᱣᱟ ᱥᱮᱣᱟᱭ ᱨᱮ, ᱟᱢᱟᱜ ᱡᱤᱭᱚᱱ ᱨᱮ ᱵᱷᱚᱨ ᱦᱤᱡᱩᱜᱼᱟ, ᱟᱢᱮ ᱜᱚᱲᱚ ᱟᱢᱟ᱾ ᱟᱫᱚ ᱛᱮᱦᱮᱧ ᱜᱮ ᱟᱹᱛ ᱟᱨ ᱚᱠᱛᱮ ᱠᱟᱱᱟ᱾ ᱛᱮᱦᱮᱧ ᱡᱩᱫᱤ ᱡᱟᱦᱟᱸ ᱞᱮᱠᱟᱱᱟᱜ ᱦᱟᱱᱛᱮ ᱱᱟᱛᱮ ᱟᱢᱟᱜ ᱡᱤᱭᱚᱱ ᱨᱮ ᱛᱨᱩᱴᱤ ᱢᱮᱱᱟᱜ ᱠᱷᱟᱡ, ᱟᱢᱟᱜ ᱡᱤᱭᱚᱱ ᱨᱮ ᱛᱷᱚᱲᱟ ᱜᱟᱱ ᱠᱷᱚᱴᱟᱯᱚᱱ ᱦᱮᱱᱟᱜ ᱠᱷᱟᱡ, ᱟᱢᱟᱜ ᱡᱤᱭᱚᱱ ᱨᱮ ᱛᱷᱚᱲᱟ ᱜᱟᱱ ᱫᱤᱜᱽᱫᱷᱟᱹ ᱟᱨ ᱢᱚᱱᱮ ᱨᱮ ᱥᱚᱱᱫᱮᱦ ᱢᱮᱱᱟᱜ ᱠᱷᱟᱡ, ᱛᱮᱦᱮᱧ ᱤᱥᱥᱚᱨ ᱛᱩᱞᱩᱡ ᱟᱢ ᱡᱚᱲᱟᱜ ᱪᱮᱫ ᱢᱮ᱾ ᱩᱱᱤ ᱱᱟᱣᱢᱤ ᱨᱮᱱ ᱠᱤᱢᱤᱱ ᱛᱮᱫ ᱞᱮᱠᱟ, ᱚᱠᱚᱭ ᱫᱚ ᱨᱩᱛ ᱵᱚᱱ ᱢᱮᱛᱟᱭ ᱠᱟᱱ, ᱩᱱᱤ ᱞᱮᱠᱟ ᱡᱚᱲᱟᱜ ᱪᱮᱫ ᱢᱮ᱾ ᱟᱨ ᱩᱱᱤ ᱵᱮᱛᱱᱤᱭᱟ ᱨᱮᱱ ᱢᱟᱨᱤᱭᱟᱢ ᱞᱮᱠᱟ ᱛᱮᱦᱮᱧ ᱵᱤᱥᱣᱟᱹᱥ ᱫᱚᱦᱚᱭ ᱢᱮ, ᱚᱠᱚᱭ ᱫᱚ ᱫᱷᱟᱹᱨᱛᱤ ᱛᱟᱲᱟᱢ ᱴᱩᱰᱟᱹᱝ ᱨᱮ ᱮᱴᱟᱜ ᱨᱮ ᱵᱟᱭ ᱵᱤᱥᱣᱟᱹᱥᱚᱜ ᱠᱟᱱᱟ, ᱟᱹᱰᱤ ᱫᱩᱞᱟᱹᱲ ᱯᱨᱚᱵᱷᱩ ᱡᱤᱥᱩ ᱢᱟᱹᱥᱤ ᱴᱷᱮᱡ ᱮ ᱥᱚᱫᱚᱨᱮᱫ ᱛᱟᱭᱟ᱾ ᱚᱱᱟ ᱵᱟᱵᱚᱛ ᱛᱮᱦᱮᱧ ᱱᱚᱣᱟ ᱯᱟᱴ ᱟᱵᱚᱭ ᱢᱮᱛᱟ ᱵᱚᱱ ᱠᱟᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱜᱚᱲᱚ ᱟᱨᱮ ᱵᱷᱚᱨ ᱵᱚᱱ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧᱟᱜ ᱱᱚᱣᱟ ᱵᱷᱤᱰᱤᱭᱳ ᱦᱚᱛᱮᱛᱮ ᱟᱢᱮᱢ ᱵᱟᱰᱟᱭ ᱠᱟᱜᱼᱟ ᱡᱮ ᱠᱤ ᱯᱨᱚᱵᱷᱩ ᱡᱤᱥᱩ ᱢᱟᱹᱥᱤ ᱨᱮ ᱥᱮ ᱤᱥᱥᱚᱨ ᱵᱟᱵᱟ ᱨᱮ, ᱤᱧ ᱛᱮᱦᱮᱧ ᱱᱩᱭ ᱵᱟᱭᱵᱮᱞ ᱨᱮᱱ ᱤᱥᱥᱚᱨ ᱨᱮ ᱤᱧᱟᱹᱜ ᱢᱚᱱ ᱚᱱᱛᱚᱨ ᱠᱚᱧ ᱡᱟᱢᱟᱲ ᱞᱮᱠᱷᱟᱡ, ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱵᱟᱹᱲᱤᱡ ᱵᱟᱹᱲᱤᱡ ᱪᱟᱹᱞᱤ ᱪᱚᱞᱚᱱ ᱟᱨ ᱵᱟᱹᱲᱤᱡ ᱵᱟᱹᱲᱤᱡ ᱠᱟᱹᱢᱤ ᱫᱚ ᱟᱹᱣᱲᱤᱭᱟᱜ ᱜᱮᱭᱟ, ᱵᱮᱠᱟᱨ ᱜᱮᱭᱟ᱾ ᱱᱚᱣᱟ ᱠᱚᱫᱚ ᱛᱮᱦᱮᱧ ᱤᱥᱥᱚᱨ ᱵᱷᱚᱠᱛᱤ ᱜᱮ ᱥᱚᱨᱚᱥᱟ, ᱟᱨ ᱱᱚᱣᱟ ᱜᱮ ᱜᱚᱡ ᱵᱟᱫ ᱨᱮᱫᱚ ᱢᱤᱫ ᱫᱤᱱ ᱠᱟᱹᱢᱤ ᱮᱢᱟ᱾ ᱡᱩᱫᱤ ᱱᱚᱝᱠᱟᱢ ᱵᱤᱥᱣᱟᱹᱥ ᱠᱟᱱ ᱠᱷᱟᱡ, ᱢᱟ ᱤᱥᱥᱚᱨ ᱵᱟᱵᱟᱣᱟᱜ ᱠᱟᱛᱷᱟ ᱯᱟᱲᱦᱟᱣ ᱠᱟᱛᱮ, ᱱᱚᱝᱠᱟᱱᱟᱜ ᱠᱟᱛᱷᱟ ᱠᱚ ᱟᱸᱡᱚᱢ ᱠᱟᱛᱮ ᱟᱢ ᱠᱚᱭ ᱡᱚᱝ ᱨᱮ ᱡᱟᱢᱟᱲ ᱛᱟᱦᱮᱱ ᱢᱮ᱾ ᱡᱮᱢᱚᱱ ᱤᱥᱥᱚᱨ ᱫᱚ ᱟᱢᱟᱜ ᱱᱚᱣᱟ ᱡᱩᱣᱟᱹᱱ ᱛᱮ, ᱤᱥᱥᱚᱨ ᱫᱚ ᱱᱚᱣᱟ ᱵᱟᱯᱞᱟ ᱜᱷᱟᱨᱚᱸᱡᱽ ᱚᱠᱟ ᱠᱟᱱ ᱛᱟᱢ ᱛᱮᱦᱮᱧ ᱢᱚᱡᱽ ᱜᱮᱭ ᱫᱚᱦᱚᱭ ᱛᱟᱢ, ᱟᱨ ᱢᱚᱡᱽ ᱥᱮᱫ ᱟᱢᱮ ᱟᱹᱭᱩᱨ ᱢᱮ, ᱟᱨ ᱟᱢ ᱫᱚ ᱵᱷᱚᱨ ᱨᱤᱱᱤᱡ ᱮᱢ ᱦᱩᱭᱩᱜ᱾ ᱟᱨ ᱪᱮᱫ ᱞᱮᱠᱟ ᱨᱩᱛᱟᱜ ᱡᱤᱭᱚᱱ ᱨᱮ ᱤᱥᱥᱚᱨ ᱵᱟᱵᱟ ᱫᱚᱭ ᱵᱚᱱᱫᱚᱵᱚᱥ ᱠᱮᱫᱟ, ᱢᱚᱡᱽ ᱜᱮ ᱜᱷᱟᱨᱚᱸᱡᱽ ᱮ ᱵᱮᱱᱟᱣ ᱨᱩᱣᱟᱹᱲ ᱠᱮᱫ ᱛᱟᱭᱟ, ᱚᱱᱠᱟ ᱢᱤᱫᱴᱮᱱ ᱵᱷᱚᱨ ᱨᱮᱱᱟᱜ ᱜᱷᱟᱨᱚᱸᱡᱽ ᱛᱮᱦᱮᱧ ᱟᱢᱟᱜ ᱡᱤᱭᱚᱱ ᱨᱮ ᱚᱠᱟ ᱠᱚ ᱡᱟᱹᱨᱩᱲᱟᱜ ᱠᱟᱱᱟ, ᱚᱱᱠᱟᱱᱟᱜ ᱵᱷᱚᱨ ᱠᱚᱛᱮ ᱟᱢ ᱫᱚ ᱤᱥᱥᱚᱨ ᱮ ᱵᱷᱚᱨᱟᱢ ᱟᱨᱮ ᱫᱟᱭᱟᱣᱟᱢ ᱟᱨ ᱟᱢᱮ ᱟᱹᱭᱩᱨ ᱢᱮ᱾ ᱱᱚᱝᱠᱟ ᱵᱷᱚᱨᱥᱟ ᱠᱟᱛᱮ ᱢᱟ ᱠᱚᱭ ᱡᱚᱝ ᱢᱮ᱾ ᱛᱚᱵᱮ ᱵᱷᱤᱰᱤᱭᱳ ᱱᱚᱰᱮ ᱜᱤᱧ ᱢᱩᱪᱟᱹᱫ ᱫᱟ᱾ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱢ᱾ ᱱᱚᱝᱠᱟᱱᱟᱜ ᱵᱷᱤᱰᱤᱭᱳ ᱠᱚ ᱡᱮᱢᱚᱱ ᱡᱟᱣᱜᱮᱢ ᱧᱟᱢ, ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱷᱚᱡ ᱡᱟᱣᱜᱮ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱟᱨ ᱢᱤᱢᱤᱫ ᱱᱚᱣᱟ ᱵᱷᱤᱰᱤᱭᱳ ᱯᱮ ᱧᱮᱞᱮᱫ ᱠᱟᱱ ᱞᱟᱹᱜᱤᱫ ᱵᱤᱥᱮᱥ ᱠᱚᱭ ᱡᱚᱝ ᱦᱩᱭᱩᱜ ᱠᱟᱱᱟ᱾ ᱯᱷᱳᱱ ᱠᱟᱛᱮ ᱟᱢᱮᱢ ᱥᱚᱢᱯᱚᱨᱠ ᱫᱟᱲᱮᱭᱟᱜᱼᱟ ᱟᱨ ᱟᱢᱟᱜ ᱜᱩᱦᱟᱢ ᱞᱟᱹᱭ ᱫᱟᱲᱮᱭᱟᱜᱼᱟ, ᱡᱮᱢᱚᱱ ᱟᱢ ᱥᱟᱶ ᱥᱟᱶᱛᱮ ᱟᱞᱮ ᱴᱤᱢ ᱨᱮᱱ ᱡᱚᱛᱚ ᱤᱥᱥᱚᱨ ᱞᱮ ᱥᱟᱨᱦᱟᱣᱤ᱾ ᱤᱥᱥᱚᱨᱟᱜ ᱜᱮ ᱥᱟᱵᱟᱥᱤ ᱟᱨ ᱢᱚᱦᱤᱢᱟ ᱦᱩᱭᱩᱜ ᱛᱟᱢ᱾ ᱛᱚᱵᱮ ᱟᱯᱮ ᱡᱚᱛᱚ ᱠᱚ ᱨᱟᱹᱥᱠᱟᱹ ᱟᱨ ᱠᱚᱭ ᱡᱚᱝ ᱨᱮ ᱡᱟᱢᱟᱲ ᱛᱟᱦᱮᱱ ᱯᱮ᱾ ᱢᱟ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ᱾ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾